ᱱᱤᱭᱟᱹ ᱫᱚ ᱴᱩᱰᱩ ᱦᱳᱴᱮᱞ ᱵᱟᱝ? ᱦᱮᱸ, ᱴᱩᱰᱩ ᱦᱳᱴᱮᱞ᱾ ᱟᱨ ᱱᱤᱭᱟᱹ ᱦᱳᱴᱮᱞ ᱨᱮᱫᱚ ᱪᱮᱫ ᱞᱮᱠᱟ ᱨᱮᱴ ᱯᱮ ᱮᱢᱟ ᱠᱚᱣᱟ ᱦᱟᱸᱜ ᱫᱟᱠᱟ? ᱭᱟᱱᱤ ᱠᱤ ᱢᱟᱱᱮ ᱢᱤᱫ ᱯᱞᱮᱴ ᱨᱮ ᱛᱤᱱᱟᱹᱜ ᱴᱟᱠᱟ? ᱢᱤᱫ ᱯᱞᱮᱴ ᱨᱮ ᱫᱟᱠᱟ ᱫᱚ ᱯᱞᱮᱴ ᱛᱮᱫᱚ ᱟᱞᱮ ᱫᱚ ᱵᱟᱞᱮ ᱟᱹᱠᱷᱨᱤᱧ ᱠᱟᱫᱟ᱾ कैसे रेट दे रहे हैं भैया? भैया, 100 में दे रहे हैं बस। 100 रुपये जोड़ा? जी, 100 में एक गो। 100 में एक गो? हाँ, मतलब एक गो नहीं। चप्पल? मतलब एक गो नहीं। ᱥᱤᱵᱤᱞ ᱥᱚᱲᱚᱢ ᱫᱟᱠᱟ ᱩᱛᱩ, ᱢᱟᱱᱮ ᱠᱤ ᱱᱚᱰᱮ ᱫᱚ ᱧᱮᱞᱚᱜᱚᱜ ᱠᱟᱱᱟ ᱥᱤᱵᱤᱞ ᱥᱚᱲᱚᱢ ᱫᱟᱠᱟ ᱩᱛᱩ, ᱯᱮᱱᱰᱮᱞ ᱦᱤᱥᱟᱹᱵ ᱨᱮᱦᱚᱸ ᱥᱤᱵᱤᱞ ᱥᱤᱵᱤᱞ ᱜᱮ ᱧᱮᱞᱚᱜᱚᱜ ᱠᱟᱱᱟ᱾ ᱛᱚ ᱱᱚᱰᱮ ᱵᱚᱱ ये कितना दिन टिकता है, आदमी को तो गारंटी ही नहीं रहता है बाबू। हाँ, वो बात तो सही है, आदमी का गारंटी नहीं रहता तो सामान का क्या गारंटी रहेगा, हाँ। है कि नहीं? ᱡᱚᱦᱟᱨ ᱜᱮ ᱜᱟᱛᱮ ᱠᱚ, ᱟᱨᱦᱚᱸ ᱱᱟᱣᱟ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱵᱮᱥ ᱜᱮ ᱢᱮᱱᱟᱜ ᱯᱮᱭᱟ ᱟᱨ ᱤᱧ ᱦᱚᱸ ᱟᱹᱰᱤ ᱵᱮᱥ ᱢᱤᱱᱟᱹᱧᱟ, ᱟᱹᱰᱤ ᱱᱟᱯᱟᱭ ᱢᱤᱱᱟᱹᱧᱟ᱾ ᱛᱚ ᱜᱟᱛᱮ ᱠᱚ, ᱞᱟᱦᱟ ᱵᱷᱤᱰᱤᱭᱳ ᱨᱮ ᱟᱯᱮᱧ ᱩᱫᱩᱜ ᱟᱫ ᱯᱮ ᱛᱟᱦᱮᱱᱟ ᱚᱸᱰᱮ ᱡᱷᱟᱨᱱᱟ ᱨᱮᱭᱟᱜ ᱨᱤᱵᱷᱤᱭᱩ᱾ ᱛᱚ ᱱᱤᱛᱚᱜ ᱫᱚ ᱱᱚᱰᱮ ᱱᱚᱜᱼᱚᱭ ᱱᱤᱭᱟᱹ ᱤᱭᱟᱹ ᱨᱮ ᱰᱟᱦᱟᱨ ᱨᱮ ᱢᱤᱱᱟᱹᱧᱟ, ᱡᱟᱦᱟᱸ ᱫᱚ ᱱᱤᱭᱟᱹ ᱨᱳᱰ ᱫᱚ ᱠᱟᱱᱟ ᱱᱤᱭᱟᱹ ᱵᱮᱨᱢᱚ ᱠᱷᱚᱡ ᱞᱟᱦᱟ ᱡᱟᱦᱟᱸ ᱠᱚ ᱢᱮᱛᱟᱜ ᱠᱟᱱᱟ ᱜᱚᱢᱤᱭᱟ, ᱜᱚᱢᱤᱭᱟ ᱠᱷᱚᱡ ᱱᱤᱭᱟᱹ ᱰᱟᱦᱟᱨ ᱫᱚ ᱦᱮᱡ ᱠᱟᱱᱟ, ᱱᱚᱝᱠᱟ ᱛᱮ ᱪᱟᱞᱟᱣ ᱠᱟᱱᱟ ᱡᱟᱦᱟᱸ ᱫᱚ ᱨᱟᱢᱜᱚᱲ ᱪᱟᱞᱟᱣ ᱠᱟᱱᱟ, ᱨᱟᱸᱪᱤ ᱨᱟᱢᱜᱚᱲ, ᱯᱷᱤᱨ ᱦᱟᱱᱛᱮ ᱫᱚ ᱵᱳᱠᱟᱨᱳ ᱥᱮᱫ ᱪᱟᱞᱟᱣ ᱠᱟᱱᱟ᱾ ᱛᱚ ᱱᱤᱭᱟᱹ ᱨᱳᱰ ᱨᱮᱜᱮ ᱟᱭᱢᱟ ᱚᱱᱠᱟᱱ ᱟᱵᱚ ᱥᱟᱱᱛᱟᱲ ᱦᱚᱯᱚᱱ ᱠᱚ ᱫᱚᱠᱟᱱ ᱠᱟᱜ ᱛᱟᱵᱚᱱᱟ᱾ ᱛᱚ ᱩᱱᱠᱩ ᱠᱚᱣᱟᱜ ᱜᱮ ᱫᱚᱠᱟᱱ ᱨᱮᱭᱟᱜ ᱥᱟᱢᱟᱱ ᱪᱮᱫ ᱠᱚᱠᱚ ᱫᱚᱠᱟᱱ ᱠᱟᱜ ᱛᱟᱵᱚᱱᱟ, ᱚᱱᱟ ᱠᱚᱜᱮ ᱵᱚᱱ ᱧᱮᱞᱟ ᱟᱨ ᱚᱠᱟ ᱠᱷᱚᱡ ᱠᱚ ᱟᱹᱜᱩ ᱟᱠᱟᱫ ᱛᱟᱵᱚᱱᱟ, ᱱᱤᱭᱟᱹ ᱠᱚᱜᱮ ᱵᱚᱱ ᱠᱩᱞᱤ ᱠᱚᱣᱟ᱾ ᱛᱚ ᱱᱚᱜᱼᱚᱭ ᱱᱚᱸᱰᱮ ᱫᱚ ᱠᱤᱪᱨᱤᱡ ᱠᱚᱠᱚ ᱫᱚᱠᱟᱱ ᱠᱟᱜ ᱛᱟᱵᱚᱱᱟ᱾ ᱟᱨ ᱱᱤᱭᱟᱹ ᱫᱚ ᱵᱮᱜᱽ ᱠᱚ ᱠᱟᱱᱟ, ᱯᱷᱤᱨ ᱡᱷᱚᱞᱟ ᱠᱚ ᱢᱮᱱᱟᱜ ᱛᱟᱠᱚᱣᱟ᱾ ᱡᱟᱦᱟᱸᱭ ᱫᱚ ᱡᱟᱦᱟᱸᱭᱴᱟᱜ ᱯᱮᱲᱟ ᱠᱚ ᱡᱩᱫᱤ ᱡᱷᱚᱞᱟ ᱠᱚ ᱵᱟᱠᱚ ᱟᱹᱜᱩ ᱟᱠᱟᱫᱟ, ᱛᱚ ᱱᱚᱸᱰᱮ ᱟᱯᱮ ᱯᱮ ᱦᱟᱛᱟᱣ ᱫᱟᱲᱮᱭᱟ ᱛᱟᱵᱚᱱᱟ᱾ ᱯᱷᱤᱨ ᱦᱟᱱᱟ ᱱᱟᱠᱷᱟ ᱧᱮᱞᱚᱜᱚᱜ ᱠᱟᱱᱟ ᱯᱤᱴᱷᱟᱹ ᱠᱚᱠᱚ ᱫᱚᱠᱟᱱ ᱠᱟᱫᱟ, ᱯᱷᱤᱨ ᱪᱟᱯᱯᱚᱞ ᱫᱚᱠᱟᱱ ᱠᱚ ᱢᱮᱱᱟᱜᱼᱟ, ᱟᱨ ᱦᱟᱱᱮ ᱦᱟᱸᱰᱮ ᱦᱚᱸ ᱯᱤᱴᱷᱟᱹ ᱫᱚᱠᱟᱱ᱾ ᱛᱚ ᱫᱮᱞᱟ ᱵᱚᱱ ᱚᱱᱟ ᱠᱚᱨᱮ ᱵᱚᱱ ᱧᱮᱞ ᱞᱮᱜᱮ ᱪᱮᱫ ᱠᱚ ᱯᱤᱴᱷᱟᱹ ᱫᱚᱠᱟᱱ ᱢᱮᱱᱟᱜᱼᱟ᱾ ᱟᱨ ᱱᱚᱜᱼᱚᱭ ᱱᱚᱸᱰᱮ ᱫᱚᱠᱚ ᱚᱞ ᱠᱟᱫᱟ ᱥᱚᱨᱮᱱ ᱦᱳᱴᱮᱞ ᱚᱞ ᱪᱤᱠᱤ ᱛᱮ, ᱟᱹᱰᱤ ᱢᱚᱡᱽ ᱱᱩᱠᱩ ᱵᱚᱭᱦᱟ ᱦᱚᱸ ᱥᱟᱱᱛᱷᱟᱞᱤ ᱛᱮᱠᱚ ᱚᱞ ᱠᱟᱜ ᱛᱟᱵᱚᱱᱟ᱾ ᱱᱚᱜᱼᱚᱭ ᱱᱚᱸᱰᱮ ᱫᱚ ᱡᱟᱦᱟᱸᱭ ᱠᱚᱣᱟᱜ ᱡᱩᱫᱤ ᱱᱚᱸᱰᱮ ᱯᱮ ᱦᱤᱡᱩᱜ ᱠᱟᱱᱟ ᱥᱟᱺᱜᱤᱧ ᱫᱤᱥᱚᱢ ᱠᱷᱚᱱᱟᱜ, ᱪᱟᱯᱯᱚᱞ ᱠᱚ ᱥᱮ ᱡᱩᱛᱟᱹ ᱠᱚ ᱡᱩᱫᱤ ᱵᱟᱹᱲᱤᱡᱚᱜ ᱠᱟᱱ ᱛᱟᱯᱮᱭᱟ ᱥᱮ ᱚᱲᱮᱡᱚᱜ ᱠᱟᱱ ᱛᱟᱯᱮᱭᱟ, ᱛᱚ ᱱᱚᱜᱼᱚᱭ ᱱᱚᱸᱰᱮ ᱯᱮ ᱦᱟᱛᱟᱣ ᱫᱟᱲᱮᱭᱟᱜᱼᱟ᱾ ᱱᱤᱭᱟᱹ ᱫᱚ ᱪᱟᱯᱯᱚᱞ ᱫᱚᱠᱟᱱ ᱠᱟᱱᱟ᱾ ᱟᱨ ᱱᱚᱜᱼᱚᱭ ᱱᱚᱸᱰᱮ ᱫᱚ ᱯᱤᱴᱷᱟᱹ ᱫᱚᱠᱟᱱ ᱠᱚ ᱫᱚᱠᱟᱱ ᱠᱟᱜ ᱛᱟᱵᱚᱱᱟ᱾ ᱱᱚᱜᱼᱚᱭ ᱱᱚᱛᱮ ᱯᱮ ᱧᱮᱞ ᱫᱟᱲᱮᱭᱟᱜ ᱠᱟᱱᱟ᱾ ᱟᱨ ᱱᱤᱭᱟᱹ ᱫᱚ ᱥᱚᱨᱮᱱ ᱦᱳᱴᱮᱞ ᱠᱟᱱᱟ, ᱱᱤᱭᱟᱹ ᱟᱵᱚ ᱦᱚᱲᱟᱜ ᱠᱟᱱ ᱜᱮᱭᱟ᱾ ᱱᱚᱸᱰᱮ ᱵᱚᱭᱦᱟᱭ ᱛᱤᱸᱜᱩ ᱠᱟᱱ ᱛᱟᱵᱚᱱᱟ, ᱱᱩᱭ ᱵᱚᱱ ᱠᱩᱞᱤ ᱞᱟᱭ ᱜᱮ᱾ ᱟᱨ ᱱᱤᱭᱟᱹ ᱫᱚ ᱪᱮᱫ ᱫᱚᱠᱟᱱ ᱠᱟᱱᱟ ᱵᱚᱭᱦᱟ? ᱚ, ᱱᱚᱸᱰᱮ ᱢᱟ ᱦᱳᱴᱮᱞ ᱠᱚ ᱚᱞ ᱠᱟᱫᱟ, ᱦᱳᱴᱮᱞ ᱚᱞ ᱠᱟᱛᱮ ᱨᱮᱦᱚᱸ ᱱᱚᱸᱰᱮ ᱦᱳᱴᱮᱞ ᱦᱤᱥᱟᱹᱵ ᱫᱚ ᱢᱟᱱᱮ ᱯᱤᱴᱷᱟᱹ ᱠᱚᱠᱚ ᱫᱚᱠᱟᱱ ᱠᱟᱜ ᱛᱟᱵᱚᱱᱟ᱾ ᱟᱨ ᱱᱤᱭᱟᱹ ᱯᱤᱴᱷᱟᱹ ᱫᱚᱠᱟᱱ ᱠᱟᱱᱟ ᱵᱟᱝ? ᱦᱳᱭ, ᱦᱳᱭ᱾ ᱟᱪᱪᱷᱟ, ᱟᱨ ᱱᱤᱭᱟᱹ ᱯᱤᱴᱷᱟᱹ ᱫᱚ ᱟᱯᱮ ᱛᱮᱜᱮ ᱯᱮ ᱵᱮᱱᱟᱣ ᱠᱟᱫᱟ ᱥᱮ? ᱟᱞᱮ ᱛᱮᱞᱮ ᱵᱮᱱᱟᱣ ᱠᱟᱫᱟ᱾ ᱟᱯᱮ ᱛᱮᱜᱮ ᱵᱟᱝ? ᱟᱞᱮ ᱛᱮᱜᱮ᱾ ᱦᱮᱸ, ᱛᱚ ᱚᱱᱠᱟ ᱟᱹᱰᱤᱜᱟᱱ ᱟᱵᱚ ᱦᱚᱲ ᱠᱚᱫᱚ ᱵᱟᱠᱚ ᱫᱚᱠᱟᱱ ᱞᱟᱹᱜᱤᱫᱚᱜ ᱛᱟᱦᱮᱱᱟ, ᱦᱮᱸ ᱥᱮ ᱵᱟᱝ? ᱛᱚ ᱱᱚᱜᱼᱚᱭ ᱱᱚᱝᱠᱟ ᱟᱹᱰᱤ ᱢᱚᱡᱽ ᱫᱚᱠᱟᱱ ᱠᱟᱜ ᱛᱟᱵᱚᱱᱟ ᱱᱩᱭ ᱵᱚᱭᱦᱟ᱾ ᱯᱷᱤᱨ ᱱᱚᱜᱼᱚᱭ ᱱᱚᱛᱮ ᱠᱤᱪᱨᱤᱡ ᱠᱚᱠᱚ ᱫᱚᱠᱟᱱ ᱠᱟᱫᱟ, ᱚᱱᱟ ᱠᱚ ᱫᱮᱞᱟ ᱵᱚᱱ ᱧᱮᱞ ᱞᱮᱜᱮ᱾ ᱟᱨ ᱱᱚᱜᱼᱚᱭ ᱱᱚᱸᱰᱮ ᱫᱚ ᱪᱮᱫ ᱪᱚ ᱦᱟᱸᱜ ᱠᱚ ᱫᱚᱠᱟᱱ, ᱪᱤᱞᱤ ᱜᱮ ᱵᱟᱹᱱᱩᱜ ᱠᱚᱣᱟ᱾ ᱱᱤᱭᱟᱹ ᱠᱚᱫᱚ ᱵᱟᱵᱚᱱ ᱢᱮᱱ ᱦᱚᱪᱚ ᱫᱟᱲᱮ ᱠᱮᱭᱟ, ᱛᱟᱦᱮᱸ ᱞᱮᱱ ᱠᱷᱟᱡ ᱠᱚ ᱠᱩᱞᱤ ᱠᱮᱠᱚ ᱵᱚᱱ, ᱢᱮᱱᱠᱷᱟᱱ ᱵᱟᱹᱱᱩᱜ ᱠᱚᱣᱟ᱾ ᱱᱚᱸᱰᱮ ᱠᱤᱪᱨᱤᱡ ᱠᱚ ᱫᱚᱠᱟᱱ ᱠᱟᱫᱟ ᱯᱩᱱᱟᱹᱢ ᱯᱷᱟᱥᱴ ᱯᱷᱩᱰ᱾ ᱱᱚᱸᱰᱮ ᱫᱚ ᱥᱟᱭᱮᱫ ᱦᱩᱭᱩᱜᱚᱜ ᱠᱟᱱᱟ ᱯᱟᱥᱮᱡ ᱫᱤᱠᱩᱣᱟᱜ ᱠᱟᱱᱟ, ᱱᱚᱸᱰᱮ ᱫᱚ ᱟᱵᱚ ᱦᱚᱲ ᱫᱚ ᱵᱟᱠᱚ ᱫᱚᱠᱟᱱ ᱠᱟᱫᱟ᱾ ᱯᱷᱤᱨ ᱱᱚᱜᱼᱚᱭ ᱱᱚᱸᱰᱮ ᱡᱚᱠᱮᱴ ᱠᱚ, ᱡᱟᱦᱟᱸᱭ ᱱᱤᱛᱚᱜ ᱟᱯᱮ ᱫᱤᱥᱚᱢ ᱯᱮᱲᱟ ᱯᱮ ᱦᱤᱡᱩᱜ ᱠᱟᱱ ᱛᱟᱵᱚᱱᱟ, ᱛᱚ ᱱᱚᱸᱰᱮ ᱡᱚᱠᱮᱴ ᱠᱚ ᱡᱟᱦᱟᱸᱭ ᱠᱚ ᱡᱩᱫᱤ ᱵᱟᱯᱮ ᱟᱹᱜᱩ ᱠᱟᱫᱟ ᱥᱮ ᱡᱚᱞᱫᱤ ᱵᱟᱡᱤ ᱨᱮᱯᱮ ᱦᱮᱡ ᱠᱟᱱ ᱛᱟᱵᱚᱱᱟ, ᱛᱚ ᱱᱚᱸᱰᱮ ᱡᱚᱠᱮᱴ ᱠᱚᱯᱮ ᱦᱟᱛᱟᱣ ᱫᱟᱲᱮᱭᱟᱜᱼᱟ, ᱟᱹᱰᱤ ᱢᱚᱡᱽ ᱢᱚᱡᱽ ᱢᱮᱱᱟᱜᱼᱟ᱾ ᱯᱷᱤᱨ ᱱᱚᱜᱼᱚᱭ ᱱᱚᱸᱰᱮ ᱫᱚ ᱜᱤᱫᱽᱨᱟᱹᱣᱟᱜ ᱡᱮᱠᱮᱴ ᱠᱚᱠᱚ ᱟᱹᱜᱩ ᱟᱠᱟᱫ ᱛᱟᱵᱚᱱᱟ᱾ ᱜᱤᱫᱽᱨᱟᱹᱣᱟᱜ ᱴᱚᱯᱤ ᱠᱚ ᱢᱮᱱᱟᱜᱼᱟ, ᱡᱮᱠᱮᱴ ᱠᱚ ᱢᱮᱱᱟᱜᱼᱟ, ᱯᱞᱟᱥ ᱢᱚᱡᱟ ᱠᱚᱦᱚᱸ ᱠᱚ ᱟᱹᱜᱩ ᱟᱠᱟᱫᱟ, ᱥᱟᱱᱟᱢ ᱠᱤᱪᱷᱩ ᱜᱮ᱾ ᱢᱟᱱᱮ ᱡᱟᱦᱟᱸ ᱛᱤᱱᱟᱹᱜ ᱜᱮ ᱟᱯᱮ ᱯᱮ ᱤᱪᱪᱷᱟᱭᱟ ᱦᱟᱛᱟᱣ ᱨᱮᱭᱟᱜ, ᱛᱚ ᱱᱚᱸᱰᱮ ᱯᱮ ᱦᱟᱛᱟᱣ ᱫᱟᱲᱮᱭᱟᱜᱼᱟ᱾ ᱱᱩᱭ ᱵᱚᱱ ᱠᱩᱞᱤ ᱞᱟᱭ ᱜᱮ᱾ कैसे है भैया? ये सेल है भैया, हर तरह का रेट का। कैसे रेट दे रहे हैं भैया? 150 का है, 250 का जैकेट है बच्चा का, टोपी दो में 150 है। दो में 150 ना? और ये सब ट्राउजर सब? ट्राउजर बच्चा का पजामा 100 रुपया, 80 रुपया। ᱟᱪᱪᱷᱟ, ᱛᱚ ᱱᱚᱸᱰᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱫᱚᱠᱟᱱ ᱨᱮ ᱟᱹᱰᱤ ᱢᱚᱡᱽ ᱛᱷᱚᱲᱟ ᱛᱷᱚᱲᱟ ᱠᱚᱢ ᱠᱚᱢ ᱨᱮᱴ ᱛᱮᱜᱮ ᱟᱹᱠᱷᱨᱤᱧᱮᱫ ᱠᱟᱱ ᱛᱟᱵᱚᱱᱟ, 100 ᱴᱟᱠᱟ, 150 ᱴᱟᱠᱟ᱾ ᱪᱤᱴᱟᱨ ᱠᱮᱥᱮ ᱫᱮ ᱨᱮ ᱵᱷᱟᱭᱭᱟ? ᱪᱤᱴᱟᱨ 300 का भैया। 300᱾ ᱱᱤᱭᱟᱹ ᱪᱤᱴᱟᱨ ᱡᱟᱦᱟᱸ, ᱱᱤᱭᱟᱹ ᱫᱚ 300 ᱴᱟᱠᱟ ᱛᱮ ᱟᱹᱰᱤ ᱠᱚᱢ ᱨᱮᱴ ᱛᱮᱭ ᱟᱹᱠᱷᱨᱤᱧᱮᱫ ᱠᱟᱱ ᱛᱟᱵᱚᱱᱟ ᱱᱩᱭ ᱵᱚᱭᱦᱟ᱾ ᱯᱷᱤᱨ ᱱᱚᱜᱼᱚᱭ ᱱᱚᱛᱮ ᱫᱚ ᱞᱩᱜᱩᱵᱩᱨᱩ ᱜᱷᱟᱱᱴᱟ ᱵᱟᱲᱮ ᱨᱮᱭᱟᱜ ᱫᱷᱚᱨᱚᱢ ᱜᱟᱲ ᱨᱮᱭᱟᱜ ᱯᱳᱥᱴᱟᱨ ᱠᱚ ᱞᱟᱜᱟᱣ ᱟᱠᱟᱫ ᱛᱟᱵᱚᱱᱟ᱾ ᱯᱷᱤᱨ ᱚᱱᱟ ᱥᱟᱭᱤᱰ ᱨᱮ ᱪᱟᱯᱯᱚᱞ ᱮ ᱫᱚᱠᱟᱱ ᱟᱠᱟᱫ ᱛᱟᱵᱚᱱᱟ᱾ ᱯᱷᱤᱨ ᱱᱚᱜᱼᱚᱭ ᱱᱚᱸᱰᱮ ᱚᱱᱟ ᱡᱟᱦᱟᱸ ᱞᱟᱦᱟ ᱵᱷᱤᱰᱤᱭᱳ ᱨᱮᱧ ᱩᱫᱩᱜ ᱞᱮᱫ ᱛᱟᱵᱚᱱᱟ, ᱱᱤᱭᱟᱹ ᱫᱚ ᱦᱮᱢᱚᱱᱛ ᱥᱚᱨᱮᱱᱟᱜ ᱡᱟᱦᱟᱸ ᱫᱚ ᱨᱮᱥᱴ ᱨᱩᱢ ᱢᱟᱫᱽᱫᱷᱚᱢ ᱛᱮ ᱵᱮᱱᱟᱣ ᱟᱠᱟᱫ ᱛᱟᱵᱚᱱᱟ᱾ ᱯᱷᱤᱨ ᱚᱱᱟ ᱠᱷᱚᱱ ᱞᱟᱦᱟ ᱥᱮᱫ ᱟᱹᱰᱤ ᱜᱟᱱ ᱚᱱᱠᱟ ᱦᱳᱴᱮᱞ ᱠᱚᱠᱚ ᱵᱮᱱᱟᱣ ᱟᱠᱟᱫ ᱛᱟᱵᱚᱱᱟ᱾ ᱱᱤᱭᱟᱹ ᱱᱟᱠᱷᱟ ᱨᱮ ᱵᱟᱱᱟᱨ ᱱᱟᱠᱷᱟ ᱜᱮ ᱦᱳᱴᱮᱞ ᱠᱚ ᱵᱮᱱᱟᱣ ᱟᱠᱟᱫᱟ᱾ ᱦᱚᱲ ᱠᱟᱱᱟ ᱠᱚ ᱥᱮ ᱫᱤᱠᱩ ᱠᱟᱱᱟ ᱠᱚ, ᱱᱤᱭᱟᱹ ᱠᱚᱵᱚᱱ ᱧᱮᱞ ᱛᱟᱠᱚᱣᱟ᱾ ᱢᱮᱱᱠᱷᱟᱱ ᱱᱚᱜᱼᱚᱭ ᱱᱚᱸᱰᱮ ᱫᱚ ᱪᱤᱞᱤ ᱜᱮ ᱵᱟᱹᱱᱩᱜ ᱠᱚᱣᱟ, ᱯᱳᱥᱴᱟᱨ ᱦᱚᱸ ᱵᱟᱠᱚ ᱞᱟᱜᱟᱣ ᱟᱠᱟᱫ ᱛᱟᱵᱚᱱᱟ᱾ ᱚᱠᱚᱭᱴᱟᱜ ᱠᱚ ᱫᱚᱠᱟᱱ ᱠᱟᱫᱟ ᱚᱱᱟ ᱫᱚ ᱵᱟᱝ ᱵᱩᱡᱩᱜᱚᱜ ᱠᱟᱱᱟ᱾ ᱛᱚ ᱦᱟᱱᱛᱮᱱᱟᱜ ᱵᱚᱱ ᱧᱮᱞᱟ, ᱚᱱᱛᱮ ᱦᱚᱸ ᱟᱹᱰᱤ ᱜᱟᱱ ᱫᱚᱠᱟᱱ ᱠᱚ ᱞᱟᱜᱟᱣ ᱠᱟᱫᱟ, ᱢᱮᱱᱠᱷᱟᱱ ᱯᱳᱥᱴᱟᱨ ᱜᱮ ᱵᱟᱹᱱᱩᱜ ᱠᱟᱜᱼᱟ᱾ ᱚᱸᱰᱮ ᱪᱚᱥᱢᱟᱭ ᱟᱹᱠᱷᱨᱤᱧᱮᱫ ᱠᱟᱱ ᱛᱟᱵᱚᱱᱟ, ᱱᱩᱭ ᱵᱚᱱ ᱠᱩᱞᱤ ᱞᱟᱭ ᱜᱮ, ᱱᱩᱭ ᱵᱚᱭᱦᱟ ᱛᱤᱱᱟᱹᱜ ᱠᱟᱛᱮ ᱟᱹᱠᱷᱨᱤᱧᱮᱫ ᱠᱟᱱ ᱛᱟᱵᱚᱱᱟ᱾ ᱛᱚ ᱱᱚᱰᱮ ᱪᱚᱥᱢᱟᱭ ᱟᱹᱠᱷᱨᱤᱧ ᱫᱟ ᱥᱮ ᱪᱚᱯᱯᱚᱞᱮ ᱟᱹᱠᱷᱨᱤᱧ ᱫᱟ, ᱠᱩᱞᱤ ᱞᱟᱭ ᱜᱮᱵᱚᱱ᱾ कैसे है भैया? अच्छे हैं। अच्छा और है ना? उत्तर प्रदेश से आए हैं हम। उत्तर प्रदेश से? हाँ, उत्तर प्रदेश, अच्छा। कानपुर जिले से आए हुए हैं। अच्छा। हाँ जी, अपना छोटा सा दुकान, एक चप्पल लगाने आए हैं बस। चप्पल कैसे रेट दे रहे हैं भैया? भैया, 100 में दे रहे हैं बस। 100 रुपये जोड़ा? जी, 100 में एक गो। 100 में एक गो? हाँ, मतलब एक गो नहीं। चप्पल? मतलब एक गो नहीं, मतलब ये 100 में दो गो। दो गो, अच्छा, एक जोड़ा। दो, हाँ। दो गो दे रहे हैं 100 में। ᱛᱚ ᱱᱚᱜᱼᱚᱭ ᱜᱟᱛᱮ ᱠᱚᱯᱮ ᱧᱮᱞ ᱮᱫᱟ, ᱱᱚᱰᱮ 100 ᱴᱟᱠᱟ ᱨᱮᱭᱟᱜ ᱢᱤᱫ ᱡᱳᱲᱟ ᱪᱚᱯᱯᱚᱞ ᱮ ᱮᱢᱚᱜ ᱠᱟᱱᱟᱭ᱾ ᱟᱹᱰᱤ ᱢᱚᱡᱽ᱾ ᱟᱨ ᱡᱟᱦᱟᱸᱭ ᱠᱚᱣᱟᱜ ᱡᱩᱫᱤ ᱪᱚᱯᱯᱚᱞ ᱠᱚ ᱚᱲᱮᱡᱚᱜ ᱛᱟᱯᱮᱭᱟ, ᱟᱨ यहाँ पर जेंट्स का नहीं है भैया? नहीं, नहीं, जेंट्स का भैया नहीं है, लेडीज है अभी। ओनली लेडीज का? जी। उत्तर प्रदेश कानपुर से आए हैं। ᱟᱪᱪᱷᱟ, ᱟᱪᱪᱷᱟ᱾ जी, जी। ᱟᱹᱰᱤ ᱥᱟᱺᱜᱤᱧ ᱠᱷᱚᱱ ᱱᱚᱰᱮ ᱦᱮᱡ ᱠᱟᱛᱮ ᱫᱚᱠᱟᱱᱮ ᱞᱟᱜᱟᱣ ᱟᱠᱟᱫ ᱛᱟᱵᱚᱱᱟ᱾ ᱛᱚ ᱟᱹᱰᱤ ᱨᱟᱹᱥᱠᱟᱹ ᱟᱹᱭᱠᱟᱹᱜ ᱠᱟᱱᱟ, ᱪᱮᱫᱟᱜ ᱥᱮ ᱟᱹᱰᱤ ᱞᱟᱹᱴᱩ ᱫᱚᱠᱟᱱᱮ ᱞᱟᱜᱟᱣ ᱟᱠᱟᱫ ᱛᱟᱵᱚᱱᱟ᱾ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱢᱤᱫ ᱵᱤᱛᱟᱹ, ᱦᱮᱸ, ᱠᱚᱢ ᱥᱮ ᱠᱚᱢ ᱵᱟᱨ ᱢᱚᱠᱟ ᱜᱟᱱ ᱦᱩᱭᱩᱜᱼᱟ, ᱵᱟᱨ ᱢᱚᱠᱟ ᱵᱚᱨᱟ ᱨᱮ ᱪᱚᱯᱯᱚᱞ ᱨᱮᱭᱟᱜ ᱫᱚᱠᱟᱱᱮ ᱞᱟᱜᱟᱣ ᱟᱠᱟᱫ ᱛᱟᱵᱚᱱᱟ᱾ ᱚᱱᱟ ᱦᱚᱸ ᱠᱷᱟᱹᱞᱤ ᱢᱚᱦᱤᱞᱟ ᱢᱚᱛᱚ ᱨᱮᱭᱟᱜ, ᱟᱵᱚ ᱡᱟᱦᱟᱸ ᱫᱚ ᱜᱚᱜᱚ ᱛᱟᱠᱚ, ᱠᱩᱲᱤ ᱜᱤᱫᱽᱨᱟᱹ ᱠᱚᱣᱟᱜ ᱪᱚᱯᱯᱚᱞ ᱱᱚᱰᱮ ᱫᱚᱠᱟᱱᱮ ᱞᱟᱜᱟᱣ ᱟᱠᱟᱫ ᱛᱟᱵᱚᱱᱟ᱾ ᱟᱹᱰᱤ ᱢᱚᱡᱽ ᱟᱹᱭᱠᱟᱹᱜ ᱠᱟᱱᱟ᱾ ᱱᱤᱭᱟᱹ ᱫᱚᱠᱟᱱ ᱧᱮᱞᱛᱮ ᱤᱧ ᱦᱚᱸ ᱟᱹᱰᱤ ᱨᱟᱹᱥᱠᱟᱹᱧ ᱟᱹᱭᱠᱟᱹᱣ ᱠᱮᱫᱟ, ᱟᱹᱰᱤ ᱢᱳᱴᱤᱵᱷᱮᱴ ᱤᱧ ᱟᱹᱭᱠᱟᱹᱣ ᱠᱮᱫᱟ᱾ ᱪᱮᱫᱟᱜ ᱥᱮ ᱠᱟᱹᱴᱤᱡ ᱢᱟᱨᱟᱝ ᱟᱵᱚ ᱦᱚᱲ ᱠᱷᱟᱡ ᱫᱚ ᱱᱚᱝᱠᱟ ᱠᱚ ᱦᱩᱫᱤᱥ ᱠᱮᱭᱟ, ᱥᱟᱞᱟ ᱤᱧ ᱫᱚ ᱠᱟᱹᱴᱤᱡ ᱢᱟᱨᱟᱝ ᱵᱚᱨᱟ ᱨᱮᱫᱚ ᱤᱧ ᱫᱚ ᱫᱚᱠᱟᱱ ᱫᱚ ᱵᱟᱹᱧ ᱞᱟᱜᱟᱣᱟ, ᱠᱤᱱᱛᱩ ᱱᱩᱠᱤᱱ ᱩᱛᱛᱚᱨ ᱯᱨᱚᱫᱮᱥ ᱠᱷᱚᱱ ᱦᱮᱡ ᱠᱟᱛᱮ ᱱᱚᱰᱮ ᱵᱚᱨᱟ ᱨᱮ ᱫᱚᱠᱟᱱ ᱠᱤᱱ ᱞᱟᱜᱟᱣ ᱠᱟᱫᱟ᱾ ᱛᱚ ᱵᱚᱦᱩᱛ ᱵᱚᱦᱩᱛ ᱫᱷᱚᱱᱭᱚᱵᱟᱫ ᱵᱷᱟᱭᱭᱟ᱾ ᱴᱷᱤᱠ᱾ ᱛᱚ ᱯᱷᱤᱨ ᱦᱟᱱᱛᱮ ᱵᱚᱱ ᱧᱮᱞᱟ ᱚᱱᱛᱮ᱾ ᱛᱚ ᱱᱚᱜᱼᱚᱭ ᱱᱚᱝᱠᱟ ᱯᱮ ᱧᱮᱞᱮᱫ ᱠᱟᱱ ᱛᱟᱵᱚᱱᱟ, ᱱᱚᱝᱠᱟ ᱛᱮ ᱜᱚᱴᱟ ᱜᱮ ᱯᱟᱱᱰᱟᱞ ᱠᱚ ᱞᱟᱜᱟᱣ ᱟᱠᱟᱫ ᱛᱟᱵᱚᱱᱟ᱾ ᱱᱩᱭ ᱵᱚᱭᱦᱟ ᱟᱹᱰᱤ ᱡᱳᱨᱥᱳᱨᱮ ᱞᱟᱜᱟᱣ ᱟᱠᱟᱫ ᱛᱟᱵᱚᱱᱟ, ᱱᱩᱭ ᱵᱚᱱ ᱠᱩᱞᱤ ᱞᱟᱭ ᱜᱮ᱾ ᱱᱚᱰᱮ ᱯᱳᱥᱴᱟᱨ ᱦᱚᱸ ᱵᱟᱭ ᱞᱟᱜᱟᱣ ᱠᱟᱫᱟ, ᱪᱮᱫ ᱨᱮᱭᱟᱜ ᱯᱳᱥᱴᱟᱨ ᱠᱟᱱ ᱛᱟᱭᱟ ᱥᱮ ᱪᱮᱫ ᱮ ᱫᱚᱠᱟᱱ ᱞᱟᱹᱜᱤᱫ᱾ ᱛᱚ ᱱᱚᱰᱮ ᱜᱟᱹᱰᱤ ᱠᱷᱚᱡ ᱥᱟᱢᱟᱱ ᱮ ᱯᱷᱮᱰ ᱫᱟᱭ᱾ ᱟᱨ ᱱᱤᱭᱟᱹ ᱫᱚ ᱪᱮᱫ ᱠᱚ ᱢᱮᱛᱟᱜ ᱠᱟᱱᱟ, ᱪᱷᱳᱴᱟ ᱦᱟᱛᱤ᱾ तो भैया, क्या दुकान खोल रहे हैं आप लोग? अचार का। अचार का? हाँ। ओनली अचार दुकान? हाँ, अचार का। अच्छा, आप लोग कहाँ से आए हैं भैया? हम लोग कथारा से आए हैं। कथारा कौन जगह पड़ता है भैया? फुसरो, यहाँ गोमिया से आगे कथारा पड़ता है। अच्छा, फुसरो। है ना, फुसरो के बीच में। कथारा ना? जी, जी, जी। अच्छा, अच्छा। बहुत बढ़िया भैया, दुकान कीजिए, ठीक ना? ᱟᱹᱰᱤ ᱢᱚᱡᱽ, ᱱᱚᱰᱮ ᱱᱩᱠᱤᱱ ᱫᱚ ᱟᱪᱟᱨ ᱨᱮᱭᱟᱜ ᱠᱤᱱ ᱫᱚᱠᱟᱱ ᱫᱟ᱾ ᱯᱷᱤᱨ ᱞᱟᱦᱟ ᱥᱮᱫ ᱵᱚᱱ ᱧᱮᱞᱟ᱾ ᱱᱚᱰᱮ ᱦᱚᱸ ᱫᱚᱠᱟᱱ ᱧᱩᱛᱩᱢ ᱫᱚ ᱵᱟᱭ ᱞᱟᱹᱭ ᱟᱠᱟᱫ ᱛᱟᱵᱚᱱᱟ, ᱵᱟᱠᱚ ᱚᱞ ᱠᱟᱫᱟ ᱥᱮ ᱯᱷᱞᱮᱠᱥ ᱵᱳᱨᱰ ᱦᱚᱸ ᱵᱟᱠᱚ ᱞᱟᱜᱟᱣ ᱟᱠᱟᱫ ᱛᱟᱵᱚᱱᱟ᱾ कैसे चाचा, दुकान लगाए हैं? हाँ। और कहाँ से आए हैं आप? साइड बस। कौन जगह पड़ता है? साइड ही का है ये बस। ᱟᱪᱪᱷᱟ, ᱟᱪᱪᱷᱟ, ᱥᱟᱭᱤᱰ᱾ ᱚ, ᱱᱩᱭ ᱫᱚ ᱥᱟᱢᱟᱝ ᱨᱮᱱ ᱠᱟᱱ ᱛᱟᱵᱚᱱ ᱜᱮᱭᱟ, ᱚᱱᱟ ᱤᱭᱟᱹᱛᱮ ᱮᱨᱤᱭᱟ ᱦᱚᱸ ᱵᱟᱭ ᱞᱟᱹᱭ ᱞᱮᱫᱟ᱾ ᱟᱨ ᱱᱚᱜᱼᱚᱭ ᱱᱚᱸᱰᱮ ᱫᱚ ᱚᱠᱚᱭ ᱦᱚᱸ ᱵᱟᱹᱱᱩᱜ ᱠᱚᱣᱟ᱾ ᱟᱨ ᱱᱚᱰᱮ ᱦᱚᱸ ᱵᱳᱨᱰ ᱵᱟᱠᱚ ᱞᱟᱜᱟᱣ ᱟᱠᱟᱫ ᱛᱟᱵᱚᱱᱟ᱾ ᱟᱨ ᱱᱚᱜᱼᱚᱭ ᱱᱚᱝᱠᱟᱛᱮ ᱜᱚᱴᱟ ᱜᱮ ᱧᱮᱞᱚᱜ ᱠᱟᱱ ᱛᱟᱵᱚᱱᱟ, ᱯᱟᱱᱰᱟᱞ ᱠᱚ ᱞᱟᱜᱟᱣ ᱠᱟᱫᱟ᱾ ᱱᱤᱭᱟᱹ ᱠᱚᱨᱮ ᱫᱚ ᱜᱚᱴᱟ ᱜᱮ ᱦᱳᱴᱮᱞ ᱠᱟᱱᱟ, ᱢᱟᱱᱮ ᱫᱟᱠᱟ ᱡᱚᱢ ᱨᱮᱭᱟᱜ ᱡᱟᱦᱟᱸ ᱫᱚ ᱱᱤᱨᱟᱢᱤᱥ ᱦᱳᱴᱮᱞ᱾ ᱱᱚᱜᱼᱚᱭ ᱱᱚᱸᱰᱮ ᱦᱚᱸ ᱱᱤᱨᱟᱢᱤᱥ ᱦᱳᱴᱮᱞ ᱠᱟᱱ ᱜᱮᱭᱟ, ᱦᱟᱸᱰᱮ ᱦᱚᱸ ᱱᱤᱨᱟᱢᱤᱥ ᱦᱳᱴᱮᱞ, ᱡᱟᱦᱟᱸ ᱫᱚ ᱞᱟᱞᱯᱟᱹᱱᱤᱭᱟ ᱡᱟᱦᱟᱸ ᱵᱳᱨᱰ ᱠᱚ ᱞᱟᱜᱟᱣ ᱟᱠᱟᱫ ᱛᱟᱵᱚᱱᱟ, ᱚᱱᱟ ᱥᱟᱭᱤᱰ ᱨᱮᱫᱚ, ᱚᱱᱟ ᱱᱟᱠᱷᱟ ᱫᱚ ᱥᱟᱱᱟᱢ ᱜᱮ ᱦᱳᱴᱮᱞ ᱜᱮᱠᱚ ᱫᱚᱠᱟᱱ ᱠᱟᱫᱟ᱾ ᱟᱨ ᱱᱚᱜᱼᱚᱭ ᱱᱚᱸᱰᱮ ᱦᱚᱸ ᱪᱮᱫ ᱦᱚᱸ ᱵᱟᱝ ᱵᱩᱡᱩᱜᱚᱜ ᱠᱟᱱᱟ᱾ ᱱᱩᱭ ᱵᱚᱭᱦᱟ ᱵᱚᱱ ᱠᱩᱞᱤ ᱞᱟᱭ ᱜᱮ᱾ ᱡᱚᱦᱟᱨ ᱵᱚᱭᱦᱟ᱾ ᱡᱚᱦᱟᱨ ᱜᱮ᱾ ᱪᱮᱫ ᱫᱚᱠᱟᱱ ᱞᱟᱜᱟᱣ ᱦᱩᱭᱩᱜ ᱠᱟᱱᱟ? ᱱᱚᱣᱟ ᱫᱚ ᱱᱟᱥᱛᱟ ᱫᱚᱠᱟᱱ ᱠᱟᱱᱟ᱾ ᱱᱟᱥᱛᱟ, ᱪᱚᱯ ᱯᱚᱠᱚᱲᱤ᱾ ᱢᱟᱱᱮ ᱚᱱᱞᱤ ᱱᱟᱥᱛᱟ ᱜᱮ ᱵᱟᱝ? ᱚᱱᱞᱤ ᱱᱟᱥᱛᱟ ᱜᱮ᱾ ᱫᱟᱠᱟ ᱠᱚᱫᱚ ᱱᱚᱸᱰᱮ ᱫᱚ ᱵᱟᱝ ᱧᱟᱢᱚᱜᱼᱟ? ᱫᱟᱠᱟ ᱠᱚᱫᱚ ᱵᱟᱝ ᱧᱟᱢᱚᱜᱼᱟ ᱱᱚᱸᱰᱮ ᱫᱚ᱾ ᱟᱨ ᱱᱟᱥᱛᱟ ᱫᱚ ᱪᱮᱫ ᱞᱮᱠᱟ, ᱢᱟᱱᱮ ᱪᱮᱫ ᱞᱮᱠᱟ ᱮᱢᱚᱜ ᱦᱩᱭᱩᱜᱼᱟ? ᱯᱞᱮᱴ ᱥᱮ ᱪᱮᱫ ᱞᱮᱠᱟ? ᱦᱮᱸ, ᱯᱞᱮᱴ ᱜᱮ᱾ ᱯᱞᱮᱴ ᱜᱮ ᱵᱟᱝ? ᱦᱮᱸ, ᱯᱞᱮᱴ ᱜᱮ᱾ ᱟᱨ ᱪᱮᱫ ᱞᱮᱠᱟ ᱨᱮᱴ? ᱨᱮᱴ ᱫᱚ ᱟᱫᱚ ᱪᱮᱫ ᱞᱮᱠᱟ ᱦᱟᱛᱟᱣ ᱟᱠᱚ, ᱪᱮᱫ ᱞᱮᱠᱟ ᱵᱟᱝ, ᱥᱮ ᱞᱮᱠᱟ ᱦᱤᱥᱟᱹᱵ ᱛᱮ᱾ ᱟᱪᱪᱷᱟ, ᱟᱪᱪᱷᱟ᱾ ᱢᱟᱱᱮ ᱠᱷᱟᱹᱞᱤ ᱯᱚᱠᱚᱲᱤ ᱢᱚᱛᱚ ᱥᱮ ᱪᱚᱯ ᱠᱚ ᱥᱟᱱᱟᱢ, ᱢᱟᱱᱮ ᱚᱱᱟ ᱡᱟᱦᱟᱸ ᱢᱤᱥᱴᱟᱱ ᱵᱷᱟᱱᱰᱟᱨ ᱨᱮᱭᱟᱜ ᱪᱮᱫ ᱠᱚ ᱛᱟᱦᱮᱱ ᱛᱟᱦᱮᱱᱟ, ᱥᱟᱱᱟᱢ ᱥᱩᱵᱤᱫᱷᱟ, ᱥᱮ ᱢᱟᱱᱮ ᱠᱷᱟᱹᱞᱤ ᱥᱩᱱᱩᱢ ᱛᱮ ᱡᱟᱦᱟᱸ ᱪᱷᱟᱠᱟᱜ ᱛᱟᱦᱮᱱᱟ ᱚᱱᱟ ᱢᱚᱛᱚ? ᱥᱩᱱᱩᱢ ᱛᱮ ᱡᱟᱦᱟᱸ ᱪᱷᱟᱠᱟᱜ ᱛᱟᱦᱮᱱᱟ ᱚᱱᱟ ᱠᱚ᱾ ᱟᱪᱪᱷᱟ, ᱟᱪᱪᱷᱟ᱾ ᱢᱟᱱᱮ ᱥᱟᱢᱳᱥᱟ ᱠᱚᱦᱚᱸ ᱮᱢᱟᱱ ᱛᱮᱭᱟᱜ? ᱥᱟᱢᱳᱥᱟ ᱠᱚ, ᱫᱟᱜ ᱠᱚ᱾ ᱫᱟᱜ ᱠᱚ ᱵᱟᱝ? ᱠᱟᱪᱟᱣᱲᱤ ᱠᱚ, ᱱᱟᱥᱛᱟ, ᱯᱚᱠᱚᱲᱤ ᱠᱚ ᱛᱟᱦᱮᱱᱟ᱾ ᱦᱮᱸ, ᱟᱨ ᱚᱲᱟᱜ ᱫᱚ ᱚᱠᱟᱨᱮ ᱦᱩᱭᱱᱟ? ᱚᱲᱟᱜ ᱫᱚ ᱦᱩᱭᱱᱟ ᱯᱷᱩᱥᱨᱚ᱾ ᱯᱷᱩᱥᱨᱚ ᱵᱟᱝ? ᱱᱚᱸᱰᱮ ᱥᱩᱨ ᱨᱮᱜᱮ? ᱟᱪᱪᱷᱟ, ᱟᱹᱰᱤ ᱢᱚᱡᱽ ᱵᱚᱭᱦᱟ᱾ ᱴᱷᱤᱠ᱾ ᱟᱨ ᱫᱚᱠᱟᱱ ᱧᱮᱞᱛᱮ᱾ ᱦᱮᱸ᱾ ᱴᱷᱤᱠ ᱜᱮᱭᱟ, ᱟᱨ ᱱᱚᱛᱮ ᱞᱟᱦᱟ ᱥᱮᱫ ᱵᱚᱱ ᱧᱮᱞᱟ, ᱚᱱᱛᱮ ᱪᱮᱫ ᱠᱚᱠᱚ ᱫᱚᱠᱟᱱ ᱠᱟᱜ ᱛᱟᱵᱚᱱᱟ, ᱮᱠᱥᱯᱞᱳᱨ ᱟᱵᱚᱱ᱾ ᱟᱨ ᱱᱚᱜᱼᱚᱭ ᱚᱸᱰᱮ ᱠᱚ ᱚᱞ ᱠᱟᱫᱟ ᱥᱚᱨᱮᱱ ᱦᱳᱴᱮᱞ, ᱡᱟᱦᱟᱸ ᱫᱚ ᱪᱮᱫ ᱠᱚ ᱢᱮᱱᱟ, ᱥᱤᱵᱤᱞ ᱥᱚᱲᱚᱢ ᱫᱟᱠᱟ ᱩᱛᱩ᱾ ᱢᱟᱱᱮ ᱠᱤ ᱱᱚᱸᱰᱮ ᱫᱚ ᱧᱮᱞᱚᱜᱚᱜ ᱠᱟᱱᱟ ᱥᱤᱵᱤᱞ ᱥᱚᱲᱚᱢ ᱫᱟᱠᱟ ᱩᱛᱩ, ᱯᱮᱱᱰᱮᱞ ᱦᱤᱥᱟᱹᱵ ᱨᱮᱦᱚᱸ ᱥᱤᱵᱤᱞ ᱥᱤᱵᱤᱞ ᱜᱮ ᱧᱮᱞᱚᱜᱚᱜ ᱠᱟᱱᱟ᱾ ᱛᱚ ᱱᱚᱸᱰᱮ ᱵᱚᱱ ᱠᱩᱞᱤ ᱠᱚᱣᱟ ᱪᱮᱫ ᱞᱮᱠᱟ ᱠᱚ ᱫᱟᱠᱟ ᱩᱛᱩᱭᱮᱫ ᱠᱟᱱ ᱛᱟᱵᱚᱱᱟ᱾ ᱡᱚᱦᱟᱨ ᱦᱳ᱾ ᱡᱚᱦᱟᱨ ᱜᱮ᱾ 50 ᱴᱟᱠᱟ ᱯᱞᱮᱴ᱾ ᱚ, ᱯᱞᱮᱴ ᱫᱚ 50 ᱴᱟᱠᱟ ᱵᱟᱝ? ᱟᱨ ᱱᱤᱨᱟᱢᱤᱥ ᱜᱮ ᱵᱟᱝ? ᱦᱮᱸ᱾ ᱟᱪᱪᱷᱟ, ᱚᱲᱟᱜ ᱫᱚ ᱚᱠᱟᱨᱮ ᱦᱩᱭᱱᱟ? ᱤᱭᱟᱹ ᱱᱚᱰᱮ᱾ ᱱᱚᱰᱮ ᱜᱮ, ᱥᱩᱨ ᱜᱮ? ᱟᱪᱪᱷᱟ᱾ ᱦᱮᱸ᱾ ᱱᱚᱰᱮ ᱥᱟᱢᱱᱮ 1.5 ᱠᱤᱞᱳᱢᱤᱴᱟᱨ ᱦᱩᱭᱩᱜ ᱠᱟᱱᱟ᱾ ᱚ, ᱢᱟᱱᱮ ᱱᱤᱭᱟᱹ ᱞᱟᱞᱯᱟᱹᱱᱤᱭᱟ ᱮᱨᱤᱭᱟ ᱜᱮ? ᱦᱮᱸ, ᱞᱟᱞᱯᱟᱹᱱᱤᱭᱟ ᱮᱨᱤᱭᱟ᱾ ᱴᱷᱤᱠ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱤᱭᱟᱹ ᱨᱳᱰ ᱥᱟᱭᱤᱰ ᱨᱮ ᱡᱟᱦᱟᱸ ᱫᱚ ᱱᱚᱜᱼᱚᱭ ᱚᱸᱰᱮ ᱵᱳᱨᱰ ᱠᱚ ᱞᱟᱜᱟᱣ ᱠᱟᱫᱟ ᱞᱟᱞᱯᱟᱹᱱᱤᱭᱟ, ᱱᱤᱭᱟᱹ ᱠᱷᱚᱱ ᱡᱟᱥᱴ ᱚᱯᱳᱡᱤᱴ ᱨᱮ ᱱᱤᱭᱟᱹ ᱢᱮᱱᱟᱜ ᱛᱟᱵᱚᱱᱟ ᱟᱵᱚᱣᱟᱜ ᱥᱚᱨᱮᱱ ᱦᱳᱴᱮᱞ᱾ ᱱᱚᱰᱮ ᱫᱚ 50 ᱴᱟᱠᱟ ᱯᱞᱮᱴ, ᱢᱟᱱᱮ 50 ᱴᱟᱠᱟ ᱛᱮ ᱵᱷᱚᱨᱯᱩᱨ ᱫᱟᱠᱟ ᱧᱟᱢᱚᱜ ᱛᱟᱦᱮᱱᱟ ᱥᱮ ᱢᱟᱱᱮ ᱚᱱᱞᱤ 50 ᱴᱟᱠᱟ ᱯᱞᱮᱴ ᱵᱟᱝ? 50 ᱴᱟᱠᱟ ᱨᱮ ᱫᱚ 50 ᱴᱟᱠᱟ ᱞᱮ ᱮᱢᱟ ᱯᱮᱭᱟ᱾ ᱦᱮᱸ᱾ ᱟᱨ ᱫᱚᱵᱟᱨᱟ ᱫᱚ ᱫᱚᱵᱟᱨᱟ ᱠᱟᱪᱟ ᱞᱟᱜᱟᱜᱼᱟ᱾ ᱟᱪᱪᱷᱟ, ᱢᱟᱱᱮ 50 ᱴᱟᱠᱟ ᱨᱮᱭᱟᱜ ᱡᱟᱦᱟᱸᱭ ᱦᱚᱲ ᱠᱚ ᱡᱚᱢ ᱠᱮᱫᱟ, ᱛᱚ ᱯᱷᱤᱨ ᱟᱨᱦᱚᱸ ᱮᱠᱥᱴᱨᱟ ᱦᱟᱯ ᱯᱞᱮᱴ ᱮ ᱦᱟᱛᱟᱣ ᱠᱷᱟᱱ ᱚᱱᱟ ᱨᱮ 25 ᱴᱟᱠᱟ ᱵᱟᱝ? 25 ᱴᱟᱠᱟ, ᱦᱮᱸ᱾ ᱟᱪᱪᱷᱟ, ᱟᱪᱪᱷᱟ᱾ ᱟᱹᱰᱤ ᱢᱚᱡᱽ, ᱟᱹᱰᱤ ᱢᱚᱡᱽ ᱮ ᱞᱟᱹᱭ ᱠᱮᱫ ᱛᱟᱵᱚᱱᱟ ᱱᱩᱭ᱾ ᱛᱚ ᱱᱚᱰᱮ ᱟᱯᱮ ᱯᱮ ᱦᱮᱡ ᱫᱟᱲᱮᱭᱟᱜᱼᱟ, ᱱᱚᱰᱮᱱᱟᱜ ᱫᱟᱠᱟ ᱯᱮ ᱡᱚᱢ ᱫᱟᱲᱮᱭᱟᱜᱼᱟ, ᱚᱱᱩᱵᱷᱚᱵ ᱫᱟᱲᱮᱭᱟᱜᱼᱟ ᱯᱮ᱾ ᱯᱷᱤᱨ ᱱᱚᱛᱮ ᱨᱮ ᱟᱨᱦᱚᱸ ᱯᱟᱱᱰᱟᱞ ᱠᱚ ᱞᱟᱜᱟᱣ ᱠᱟᱫᱟ, ᱚᱱᱟ ᱠᱚᱨᱮᱱᱟᱜ ᱵᱚᱱ ᱡᱤᱜᱟᱹᱥᱟ᱾ ᱯᱷᱤᱨ ᱱᱚᱜᱼᱚᱭ ᱱᱚᱛᱮ, ᱱᱤᱭᱟᱹ ᱫᱚ ᱵᱟᱝ ᱵᱩᱡᱩᱜᱚᱜ ᱠᱟᱱᱟ, ᱱᱤᱭᱟᱹ ᱦᱚᱸ ᱥᱟᱭᱮᱫ ᱯᱟᱥᱮ ᱱᱩᱠᱩᱣᱟᱜ ᱠᱟᱱ ᱜᱮᱭᱟ᱾ ᱯᱷᱤᱨ ᱦᱟᱱᱮ ᱦᱟᱸᱰᱮ ᱫᱚ ᱠᱤᱪᱨᱤᱡ ᱫᱚᱠᱟᱱ ᱢᱮᱱᱟᱜᱼᱟ᱾ ᱯᱷᱤᱨ ᱥᱟᱶ ᱥᱟᱶᱛᱮ ᱡᱟᱦᱟᱸ ᱫᱚ ᱜᱤᱫᱽᱨᱟᱹᱣᱟᱜ ᱠᱷᱮᱞᱳᱱᱟ ᱠᱚ, ᱚᱱᱟ ᱠᱚ ᱟᱹᱠᱷᱨᱤᱧᱮᱫ ᱠᱟᱱ ᱛᱟᱵᱚᱱᱟ᱾ ᱛᱚ ᱱᱩᱭ ᱵᱚᱱ ᱠᱩᱞᱤᱭᱟ, ᱟᱹᱰᱤ ᱡᱳᱨᱥᱳᱨ ᱮ ᱞᱟᱜᱟᱣ ᱟᱠᱟᱫ ᱛᱟᱵᱚᱱᱟ᱾ ᱱᱩᱠᱤᱱ ᱦᱚᱲ ᱠᱟᱱᱟ ᱠᱤᱱ ᱥᱮ ᱫᱤᱠᱩ ᱠᱟᱱᱟ ᱠᱤᱱ, ᱵᱟᱝ ᱵᱩᱡᱩᱜᱚᱜ ᱠᱟᱱᱟ ᱦᱟᱸᱜ᱾ ᱟᱨ ᱱᱚᱰᱮ ᱪᱟᱞᱟᱣ ᱠᱟᱛᱮ ᱜᱮ ᱵᱩᱡᱩᱜᱚᱜᱼᱟ ᱦᱚᱲ ᱠᱟᱱᱟ ᱠᱤᱱ ᱥᱮ ᱫᱤᱠᱩ ᱠᱟᱱᱟ ᱠᱤᱱ᱾ ᱟᱨ ᱱᱚᱰᱮ ᱫᱚᱠᱟᱱ ᱠᱤᱱ ᱞᱟᱜᱟᱣ ᱠᱟᱫᱟ᱾ ᱱᱤᱭᱟᱹ ᱫᱚ ᱡᱟᱦᱟᱸ ᱫᱚ ᱜᱤᱫᱽᱨᱟᱹᱣᱟᱜ ᱠᱷᱮᱞᱳᱱᱟ ᱠᱚ, ᱯᱷᱤᱨ ᱠᱤᱪᱨᱤᱡ ᱠᱚ ᱢᱮᱱᱟᱜ ᱛᱟᱹᱠᱤᱱᱟ᱾ ᱟᱹᱰᱤ ᱢᱚᱡᱽ ᱫᱚᱠᱟᱱ ᱨᱮᱭᱟᱜ ᱥᱟᱡᱟᱣ ᱨᱮ ᱠᱩᱨᱩᱢᱩᱴᱩ ᱨᱮ ᱢᱮᱱᱟᱭᱟ ᱱᱩᱭ ᱵᱚᱭᱦᱟ ᱦᱚᱸ᱾ नमस्कार भैया। नमस्कार। कैसे हैं? ठीक है भैया। अच्छा, कहाँ से आए हैं भैया आप लोग? पेटरवार से। पेटरवार से? हाँ। कौन सी का दुकान लगाए हैं? गरम कपड़ा और खिलौना। गरम कपड़ा और खिलौना। ओनली बच्चा लोग का है कि फिर? नहीं, बड़ा लोग के लिए। बड़ा लोग के लिए हाँ, भी है? बड़ा लोग के लिए। अच्छा, तो महिलाओं के लिए और पुरुष दोनों के लिए? नहीं, कि सिर्फ ओनली महिला। ओनली महिला। ᱛᱚ ᱱᱚᱜᱼᱚᱭ ᱱᱚᱰᱮ ᱫᱚᱠᱟᱱ ᱠᱟᱜ ᱛᱟᱵᱚᱱᱟ, ᱱᱤᱭᱟᱹ ᱨᱮᱫᱚ ᱚᱱᱞᱤ ᱢᱚᱦᱤᱞᱟ, ᱢᱚᱛᱞᱚᱵ ᱠᱤ ᱟᱵᱚ ᱜᱚᱜᱚ ᱦᱚᱲ ᱠᱩᱲᱤ ᱜᱤᱫᱽᱨᱟᱹ ᱠᱚᱣᱟᱜ ᱥᱟᱢᱟᱱ ᱜᱮ ᱱᱚᱰᱮ ᱫᱚ ᱧᱟᱢᱚᱜᱼᱟ, ᱡᱟᱦᱟᱸ ᱫᱚ ᱠᱤᱪᱨᱤᱡ ᱟᱨ ᱠᱟᱹᱴᱤᱡ ᱜᱤᱫᱽᱨᱟᱹᱣᱟᱜ ᱥᱟᱢᱟᱱ, ᱡᱟᱦᱟᱸ ᱫᱚ ᱠᱷᱮᱞᱳᱱᱟ ᱠᱚ ᱮᱢᱟᱱ ᱛᱮᱭᱟᱜ ᱠᱚ ᱧᱟᱢᱚᱜᱼᱟ᱾ ᱯᱷᱤᱨ ᱱᱚᱜᱼᱚᱭ ᱱᱚᱰᱮ ᱫᱚ ᱵᱟᱝ ᱵᱩᱡᱩᱜᱚᱜ ᱠᱟᱱᱟ, ᱱᱤᱭᱟᱹ ᱫᱚ ᱦᱳᱴᱮᱞ ᱭᱟᱱᱤ ᱠᱤ ᱪᱮᱫ ᱦᱳᱴᱮᱞ ᱠᱟᱱᱟ, ᱧᱩᱛᱩᱢ ᱦᱚᱸ ᱯᱷᱞᱮᱠᱥ ᱵᱳᱨᱰ ᱦᱚᱸ ᱵᱟᱠᱚ ᱞᱟᱜᱟᱣ ᱟᱠᱟᱫ ᱛᱟᱵᱚᱱᱟ᱾ ᱛᱚ ᱜᱟᱛᱮ ᱠᱚ, ᱱᱚᱜᱼᱚᱭ ᱯᱮ ᱧᱮᱞᱮᱫ ᱠᱟᱱ, ᱱᱤᱭᱟᱹ ᱫᱚ ᱨᱮᱥᱴ ᱨᱩᱢ ᱠᱟᱱ ᱛᱟᱵᱚᱱᱟ, ᱡᱟᱦᱟᱸ ᱫᱚ ᱛᱟᱹᱨᱩᱵ ᱪᱷᱟᱯ, ᱟᱨ ᱱᱤᱭᱟᱹ ᱱᱟᱠᱷᱟ ᱫᱚ ᱵᱤᱧ ᱠᱚ ᱵᱮᱱᱟᱣ ᱟᱠᱟᱫᱮᱭᱟ, ᱟᱨ ᱱᱤᱭᱟᱹ ᱱᱟᱠᱷᱟ ᱦᱚᱸ ᱵᱤᱧ, ᱢᱟᱱᱮ ᱠᱤ ᱵᱟᱨᱭᱟ ᱵᱤᱧ ᱢᱮᱱᱟᱜ ᱠᱤᱱᱟ, ᱟᱨ ᱚᱱᱟ ᱵᱤᱪ ᱨᱮ ᱛᱟᱹᱨᱩᱵ ᱢᱮᱱᱟᱭᱟ᱾ ᱛᱟᱹᱨᱩᱵ ᱵᱤᱪ ᱨᱮ ᱡᱟᱦᱟᱸ ᱠᱚ ᱚᱞ ᱠᱟᱫᱟ ᱪᱤᱠᱤᱛᱮ ᱟᱵᱚᱣᱟᱜ ᱥᱟᱱᱛᱟᱞ ᱵᱷᱟᱥᱟ ᱛᱮ, ᱛᱚ ᱚᱱᱟ ᱫᱚᱠᱚ ᱚᱞ ᱠᱟᱫ ᱛᱟᱵᱚᱱᱟ ᱟᱛᱟᱝ ᱫᱟᱨᱟᱢ᱾ ᱟᱨ ᱱᱚᱸᱰᱮ ᱠᱷᱚᱡ ᱥᱟᱺᱜᱤᱧ ᱫᱤᱥᱚᱢ ᱨᱮᱱ ᱯᱮᱲᱟ ᱡᱟᱦᱟᱸ ᱠᱚ ᱦᱤᱡᱩᱜ ᱟᱠᱚ, ᱩᱱᱠᱩ ᱠᱚ ᱱᱚᱸᱰᱮ ᱠᱚ ᱨᱮᱥᱴ ᱨᱩᱢ ᱠᱟᱱᱟ, ᱭᱟᱱᱤ ᱠᱤ ᱱᱚᱸᱰᱮ ᱠᱚ ᱛᱟᱦᱮᱸ ᱫᱟᱲᱮᱭᱟᱜᱼᱟ ᱠᱚ᱾ ᱡᱟᱦᱟᱸᱭ ᱠᱚ ᱟᱹᱭᱩᱵᱚᱜᱼᱟ ᱠᱚ ᱥᱮ ᱡᱟᱭᱜᱟ ᱠᱚ ᱵᱟᱠᱚ ᱧᱟᱢᱟ, ᱪᱮᱛᱟᱱ ᱵᱟᱠᱚ ᱨᱟᱠᱟᱵ ᱫᱟᱲᱮᱭᱟᱜᱼᱟ, ᱛᱚ ᱩᱱ ᱥᱚᱢᱚᱭ ᱱᱚᱸᱰᱮ ᱯᱮ ᱛᱟᱦᱮᱸ ᱫᱟᱲᱮᱭᱟᱜᱼᱟ᱾ ᱟᱨ ᱦᱳ ᱥᱟᱠᱛᱟ ᱦᱟᱭ ᱯᱟᱥᱮᱡ ᱥᱟᱭᱟᱫ ᱜᱟᱹᱰᱤ ᱦᱚᱸ ᱥᱟᱭᱤᱰ ᱥᱮᱫ ᱨᱮᱫᱚ ᱠᱚ ᱫᱚᱦᱚ ᱫᱟᱲᱮᱭᱟᱜ ᱜᱮᱭᱟ᱾ ᱥᱟᱱᱟᱢ ᱨᱮᱭᱟᱜ ᱥᱩᱵᱤᱫᱷᱟ ᱢᱮᱱᱟᱜᱼᱟ, ᱜᱟᱹᱰᱤ ᱦᱚᱸᱢ ᱫᱚᱦᱚ ᱫᱟᱲᱮᱭᱟᱜᱼᱟ, ᱯᱷᱤᱨ ᱟᱢ ᱛᱟᱦᱮᱸ ᱦᱚᱸᱢ ᱛᱟᱦᱮᱸ ᱫᱟᱲᱮᱭᱟᱜᱼᱟ᱾ ᱛᱚ ᱧᱮᱞᱚᱜᱚᱜ ᱠᱟᱱᱟ, ᱡᱟᱦᱟᱸ ᱛᱤᱱᱟᱹᱜ ᱜᱮ ᱟᱯᱮ ᱯᱮ ᱦᱤᱡᱩᱜ ᱛᱟᱵᱚᱱᱟ, ᱱᱚᱸᱰᱮ ᱯᱮ ᱛᱟᱦᱮᱸ ᱫᱟᱲᱮᱭᱟᱜᱼᱟ᱾ ᱯᱷᱤᱨ ᱞᱟᱦᱟ ᱥᱮᱫ ᱵᱚᱱ ᱧᱮᱞᱟ, ᱱᱚᱜᱼᱚᱭ ᱱᱚᱝᱠᱟᱛᱮ ᱟᱹᱰᱤ ᱡᱟᱹᱥᱛᱤ ᱡᱳᱨᱥᱳᱨ ᱠᱚ ᱞᱟᱜᱟᱣ ᱟᱠᱟᱫ ᱛᱟᱵᱚᱱᱟ ᱯᱮᱱᱰᱮᱞ ᱵᱮᱱᱟᱣ ᱨᱮᱭᱟᱜ᱾ ᱯᱷᱤᱞᱦᱟᱞ ᱱᱩᱠᱩᱴᱟᱜ ᱫᱚ ᱵᱚᱭᱦᱟ ᱫᱚ ᱟᱹᱣᱨᱤ ᱠᱚ ᱵᱮᱱᱟᱣ ᱠᱚᱢᱯᱞᱤᱴᱟ᱾ ᱟᱨ ᱚᱱᱟ ᱠᱷᱚᱡ ᱞᱟᱦᱟᱨᱮ ᱱᱚᱜᱼᱚᱭ ᱱᱚᱸᱰᱮ ᱠᱚ ᱚᱞ ᱠᱟᱫᱟ ᱠᱩᱡᱩ, ᱠᱚᱫᱣᱟᱴᱟᱬ ᱟᱨ ᱜᱚᱢᱭᱟ, ᱢᱟᱱᱮ ᱠᱤ ᱭᱟᱱᱤ ᱠᱤ ᱥᱤᱫᱷᱟᱹ ᱡᱟᱦᱟᱸ ᱪᱟᱞᱟᱣᱱᱟ ᱚᱱᱟ ᱫᱚ ᱦᱩᱭᱩᱜ ᱠᱟᱱᱟ ᱠᱩᱡᱩ᱾ ᱟᱨ ᱱᱤᱭᱟᱹ ᱱᱟᱠᱷᱟ ᱡᱟᱦᱟᱸ ᱞᱮᱯᱷᱴ ᱥᱮᱫ, ᱱᱚᱛᱮ ᱠᱷᱚᱡ ᱪᱟᱞᱟᱜ ᱞᱮᱯᱷᱴ ᱥᱮᱫ ᱡᱟᱦᱟᱸ ᱦᱟᱱᱮ ᱦᱟᱸᱰᱮ ᱞᱟᱦᱟᱨᱮ ᱟᱹᱪᱩᱨ ᱠᱟᱱᱟ, ᱚᱱᱟ ᱫᱚ ᱠᱚᱫᱣᱟᱴᱟᱬ, ᱟᱨ ᱡᱟᱦᱟᱸ ᱥᱤᱫᱷᱟᱹ ᱪᱟᱞᱟᱣᱱᱟ ᱚᱱᱟ ᱫᱚ ᱜᱚᱢᱭᱟ ᱪᱟᱞᱟᱣᱱᱟ᱾ ᱭᱟᱱᱤ ᱠᱤ ᱱᱚᱛᱮ, ᱱᱟᱭ ᱱᱚᱛᱮ ᱡᱟᱦᱟᱸ ᱪᱟᱞᱟᱣᱱᱟ, ᱚᱱᱟ ᱫᱚ ᱜᱚᱢᱤᱭᱟ ᱪᱟᱞᱟᱣᱱᱟ, ᱦᱟᱱᱛᱮ ᱫᱚ ᱥᱤᱫᱷᱟᱹ ᱫᱚ ᱠᱩᱡᱩ, ᱟᱨ ᱥᱟᱭᱤᱰ ᱥᱮᱫ ᱡᱟᱦᱟᱸ ᱨᱟᱭᱤᱴ ᱥᱟᱭᱤᱰ ᱪᱟᱞᱟᱣ ᱠᱟᱱᱟ, ᱦᱟᱱᱛᱮ ᱞᱟᱦᱟᱨᱮ, ᱚᱱᱟ ᱫᱚ ᱨᱟᱢᱜᱚᱲ ᱨᱟᱸᱪᱤ ᱪᱟᱞᱟᱣ ᱠᱟᱱᱟ᱾ ᱛᱚ ᱦᱟᱱᱛᱮᱱᱟᱜ ᱯᱷᱤᱨ ᱵᱚᱱ ᱮᱠᱥᱯᱞᱳᱨᱟ, ᱚᱱᱟ ᱢᱮᱱ ᱜᱮᱴ ᱥᱮᱫ ᱪᱮᱫ ᱠᱚ ᱢᱮᱱᱟᱜ ᱛᱟᱵᱚᱱᱟ, ᱚᱱᱟ ᱠᱚᱵᱚᱱ ᱧᱮᱞᱟ᱾ ᱛᱚ ᱫᱮᱞᱟ ᱵᱚᱱ ᱞᱟᱦᱟ ᱥᱮᱫ ᱵᱚᱱ ᱪᱟᱞᱟᱜᱼᱟ᱾ ᱛᱚ ᱜᱟᱛᱮ ᱠᱚ, ᱱᱚᱜᱼᱚᱭ ᱱᱚᱸᱰᱮ ᱯᱮ ᱧᱮᱞᱮᱫ ᱠᱟᱱ ᱛᱟᱵᱚᱱᱟ, ᱱᱤᱭᱟᱹ ᱜᱟᱹᱰᱤ ᱠᱚ ᱞᱟᱜᱟᱣ ᱠᱟᱫᱟ, ᱟᱨ ᱱᱤᱭᱟᱹ ᱠᱷᱚᱡ ᱱᱚᱛᱮ ᱡᱟᱦᱟᱸ ᱯᱟᱱᱰᱟᱞ ᱠᱚ ᱵᱮᱱᱟᱣ ᱟᱠᱟᱫ ᱛᱟᱵᱚᱱᱟ, ᱱᱚᱸᱰᱮ ᱫᱚ ᱯᱷᱞᱮᱠᱥ ᱵᱳᱨᱰ ᱠᱚᱦᱚᱸ ᱪᱮᱫ ᱜᱮ ᱵᱟᱠᱚ ᱞᱟᱜᱟᱣ ᱠᱟᱫᱟ᱾ ᱭᱟᱱᱤ ᱠᱤ ᱱᱚᱸᱰᱮ ᱦᱳᱴᱮᱞ ᱠᱟᱱ ᱛᱟᱭᱟ ᱥᱮ ᱢᱤᱴᱷᱟᱭ ᱫᱚᱠᱟᱱ ᱥᱮ ᱢᱤᱥᱴᱟᱱ ᱵᱷᱟᱱᱰᱟᱨ ᱥᱮ ᱠᱤᱪᱨᱤᱡ ᱫᱚᱠᱟᱱ, ᱵᱚᱥᱛᱨᱟᱞᱚᱭ ᱮᱱᱛᱮᱫ, ᱚᱱᱟ ᱠᱚ ᱥᱮ ᱚᱠᱟᱴᱟᱜ ᱠᱟᱱ ᱛᱟᱭᱟ, ᱠᱳᱱᱳ ᱜᱮ ᱵᱟᱝ ᱵᱩᱡᱩᱜᱚᱜ ᱠᱟᱱᱟ᱾ ᱛᱚ ᱱᱚᱜᱼᱚᱭ ᱱᱚᱸᱰᱮ ᱜᱟᱹᱰᱤ ᱠᱷᱚᱡ ᱢᱟ, ᱪᱮᱫ ᱠᱚ ᱢᱮᱱᱟ, ᱱᱤᱭᱟᱹ ᱫᱟᱜ ᱮ ᱯᱷᱮᱰᱮᱫ ᱠᱟᱱ ᱛᱟᱵᱚᱱᱟ, ᱪᱮᱫᱟᱜ ᱥᱮ ᱟᱯᱮ ᱯᱮ ᱵᱟᱲᱟᱭ ᱜᱮᱭᱟ, ᱡᱚᱞ ᱦᱤ ᱡᱤᱵᱚᱱ ᱦᱮ, ᱫᱟᱜ ᱵᱟᱝᱠᱷᱟᱡ ᱫᱚ ᱟᱵᱚᱣᱟᱜ ᱪᱮᱫ ᱦᱚᱸ ᱵᱟᱝ ᱦᱩᱭᱩᱜᱼᱟ᱾ ᱟᱨ ᱱᱤᱛᱚᱜ ᱚᱱᱠᱟ ᱦᱩᱭ ᱠᱟᱱᱟ, ᱡᱟᱦᱟᱸ ᱫᱚ ᱦᱚᱞᱟ ᱢᱟᱫᱷᱮᱨ ᱫᱚ ᱟᱹᱰᱤ ᱡᱟᱹᱥᱛᱤ ᱨᱤᱢᱤᱞ ᱠᱟᱜ ᱛᱟᱦᱮᱱᱟ ᱥᱮ ᱫᱟᱜ ᱮᱫ ᱠᱟᱱ ᱛᱟᱦᱮᱱᱟᱭ᱾ ᱛᱚ ᱩᱱ ᱜᱷᱟᱹᱲᱤᱡ ᱫᱚ ᱥᱟᱭᱮᱫ ᱯᱟᱥᱮᱡ ᱟᱵᱚ ᱫᱟᱜ ᱵᱟᱝ ᱫᱚᱨᱠᱟᱨ ᱵᱚᱱ ᱠᱮᱭᱟ, ᱠᱤᱱᱛᱩ ᱛᱮᱦᱮᱧ ᱫᱚ ᱟᱹᱰᱤ ᱡᱟᱹᱥᱛᱤ ᱥᱤᱛᱩᱝ ᱮ ᱮᱦᱚᱵ ᱠᱟᱫᱟ ᱟᱨ ᱜᱟᱯᱟ ᱦᱚᱸ ᱯᱟᱥᱮᱡ ᱦᱟᱸᱜ ᱯᱩᱨᱟᱹ ᱜᱮ ᱥᱤᱛᱩᱝ ᱟᱭ᱾ ᱟᱫᱚ ᱡᱩᱫᱤᱢ ᱫᱟᱬᱟᱭ ᱠᱷᱟᱡ ᱥᱮ ᱮᱢᱟᱱ ᱟᱹᱰᱤ ᱡᱟᱹᱥᱛᱤᱢ ᱞᱟᱸᱜᱟ ᱞᱮᱱ ᱠᱷᱟᱡ ᱫᱚ ᱫᱟᱜ ᱫᱚ ᱟᱹᱰᱤ ᱡᱟᱹᱥᱛᱤ ᱜᱮ ᱫᱚᱨᱠᱟᱨᱚᱜᱼᱟ᱾ ᱚᱱᱟ ᱤᱭᱟᱹᱛᱮ ᱱᱚᱰᱮ ᱯᱟᱥᱮᱡ ᱱᱩᱭᱟᱜ ᱦᱩᱫᱤᱥ ᱛᱮᱫᱚ ᱯᱩᱨᱟᱹ ᱡᱟᱹᱥᱛᱤ ᱫᱟᱜ ᱮ ᱯᱷᱮᱰ ᱮᱫᱟ, ᱚᱱᱟ ᱦᱚᱸ ᱦᱩᱭ ᱫᱟᱲᱮᱭᱟᱛᱟᱭᱟ᱾ ᱟᱨ ᱵᱟᱝᱠᱷᱟᱡ ᱫᱚ ᱱᱚᱰᱮ ᱦᱳᱴᱮᱞ ᱮ ᱞᱟᱜᱟᱣ ᱮᱫᱟ, ᱚᱱᱟ ᱞᱟᱹᱜᱤᱫ ᱦᱚᱸ ᱫᱟᱜ ᱫᱚᱨᱠᱟᱨᱟᱭᱟ, ᱪᱮᱫᱟᱜ ᱥᱮ ᱱᱚᱰᱮ ᱦᱳᱴᱮᱞ ᱨᱮ ᱫᱟᱠᱟ ᱠᱚ ᱡᱚᱢ ᱠᱷᱟᱡ ᱛᱚ ᱫᱟᱜ ᱫᱚ ᱫᱚᱨᱠᱟᱨᱚᱜ ᱜᱮᱭᱟ᱾ ᱛᱚ ᱱᱩᱭ ᱧᱮᱞᱮᱭᱟᱵᱚᱱ, ᱱᱚᱰᱮᱱᱤᱡ ᱢᱟᱹᱞᱤᱠ ᱚᱠᱚᱭᱴᱟᱜ ᱠᱟᱱᱟᱭ, ᱩᱱᱤ ᱥᱟᱶ ᱢᱤᱫ ᱵᱟᱨ ᱠᱟᱛᱷᱟ ᱵᱚᱱ ᱟᱸᱡᱚᱢ ᱞᱮᱛᱟᱭ ᱜᱮ᱾ ᱛᱚ ᱪᱮᱫ ᱮ ᱢᱮᱱᱫᱟᱭ? तो कैसे हैं चाचा? यहाँ पर कौन सा दुकान लगा रहे हैं? यहाँ तो कुछ फ्लेक्स बोर्ड भी नहीं लगाए हैं। लगा रहे हैं, ये सब देखिए। वही तो, खाली पानी बोतल दिख रहा है, इसीलिए आपको नहीं, पूछे। लगेगा, सब लगेगा। सब लगेगा ना? कौन सी दुकान लगाएंगे चाचा यहाँ पे? यहाँ खान पान का दुकान चलेगा। खान पान मतलब यानी कि होटल चलेगा या मिष्ठान भंडार? होटल। होटल चलेगा ना? अच्छा, इतना सारा जो आप लोग पानी ला रहे हैं, हाँ। ये पूरा खत्म हो जाएगा? ये पूरा खत्म हो जाएगा, होलसेल हो जाएगा, घट भी जाएगा। अच्छा, तो आप लोग कहाँ से आए हैं? हम लोग गोमिया से आए हैं। गोमिया से। और यहाँ पर कितना दिन दुकान लगाइएगा? 3 दिन। 3 दिन, यानी कि आज, कल और परसों को ना? हाँ। अच्छा, तो यहाँ का ऑडियंस को बता दीजिए कि कौन सा दुकान का नाम है, ताकि दूर दूर से जितना भी आएंगे ना, तो उन लोग तो नया लग रहा है। अच्छा, अभी फिलहाल आपको नहीं पता है कि अभी बैनर लग रहा है, बैनर लग रहा है, लगेगा। अच्छा। होटल का नाम भी दिया जाएगा। ᱟᱯᱮᱭᱟᱜ ᱠᱟᱱᱟ ᱵᱟᱝ? ᱛᱚ ᱫᱚᱠᱟᱱ ᱧᱩᱛᱩᱢ ᱫᱚ ᱪᱮᱫ? ᱫᱚᱠᱟᱱ ᱧᱩᱛᱩᱢ ᱟᱨ ᱱᱚᱰᱮ ᱫᱚ ᱫᱚᱠᱟᱱ ᱧᱩᱛᱩᱢ ᱠᱚ ᱵᱟᱹᱱᱩᱜᱼᱟ᱾ ᱟᱨ ᱱᱩᱭ ᱞᱤᱧ ᱠᱩᱞᱤ ᱠᱮᱫᱮᱭᱟ, ᱱᱩᱭ ᱫᱚ ᱯᱟᱥᱮᱡ ᱫᱟᱜ ᱠᱚᱭ ᱟᱹᱜᱩᱭᱮᱫᱟ᱾ ᱛᱚ ᱱᱚᱰᱮ ᱟᱵᱚᱨᱮᱱ ᱦᱚᱲ ᱜᱮᱠᱚ ᱫᱚᱠᱟᱱᱮᱫ ᱠᱟᱱ ᱛᱟᱵᱚᱱᱟ᱾ ᱛᱚ ᱦᱳᱴᱮᱞ ᱠᱟᱱᱟ᱾ ᱚ, ᱱᱤᱭᱟᱹ ᱫᱚ ᱴᱩᱰᱩ ᱦᱳᱴᱮᱞ ᱵᱟᱝ? ᱦᱮᱸ, ᱴᱩᱰᱩ ᱟᱨ ᱱᱤᱭᱟᱹ ᱦᱳᱴᱮᱞ ᱨᱮᱫᱚ ᱪᱮᱫ ᱞᱮᱠᱟ ᱨᱮᱴ ᱯᱮ ᱮᱢᱟ ᱠᱚᱣᱟ ᱦᱟᱸᱜ ᱫᱟᱠᱟ? ᱭᱟᱱᱤ ᱠᱤ ᱢᱟᱱᱮ ᱢᱤᱫ ᱯᱞᱮᱴ ᱨᱮ ᱛᱤᱱᱟᱹᱜ ᱴᱟᱠᱟ? ᱢᱤᱫ ᱯᱞᱮᱴ ᱨᱮ ᱫᱟᱠᱟ ᱫᱚ ᱯᱞᱮᱴ ᱨᱮᱫᱚ ᱟᱞᱮ ᱫᱚ ᱵᱟᱞᱮ ᱟᱹᱠᱷᱨᱤᱧ ᱠᱟᱫᱟ᱾ ᱟᱫᱚ 80 ᱴᱟᱠᱟ ᱞᱮ ᱮᱢᱟ ᱠᱚ ᱠᱟᱱᱟ ᱞᱟᱡ ᱯᱮᱨᱮᱡ ᱡᱚᱢ ᱵᱤᱭᱳᱜ᱾ ᱢᱟᱱᱮ 80 ᱴᱟᱠᱟ ᱞᱟᱡ ᱯᱮᱨᱮᱡ ᱡᱚᱢ? ᱦᱮᱸ, ᱡᱚᱢ᱾ ᱚ, ᱦᱮᱸ᱾ ᱚᱲᱟᱜ ᱫᱚ ᱚᱠᱟ ᱨᱮᱪᱚ? ᱞᱟᱞᱯᱟᱹᱱᱤᱭᱟᱹ, ᱱᱮᱰᱮ ᱜᱮ ᱟᱞᱮᱭᱟᱜ ᱫᱚ᱾ ᱚ, ᱱᱚᱰᱮ ᱜᱮ ᱵᱟᱝ? ᱦᱮᱸ, ᱱᱮᱰᱮ ᱜᱮ ᱟᱞᱮᱭᱟᱜ ᱫᱚ ᱞᱟᱞᱯᱟᱹᱱᱤᱭᱟᱹ ᱨᱮᱜᱮ᱾ ᱟᱨ ᱱᱤᱭᱟᱹ ᱡᱟᱦᱟᱸ ᱱᱤᱭᱟᱹ ᱦᱳᱴᱮᱞ ᱯᱮ ᱞᱟᱜᱟᱣ ᱮᱫᱟ, ᱦᱮᱸ᱾ ᱛᱚ ᱱᱤᱭᱟᱹ ᱫᱚ ᱱᱮᱥ ᱜᱮᱯᱮ ᱞᱟᱜᱟᱣ ᱮᱫᱟ ᱥᱮ ᱟᱹᱰᱤ ᱫᱤᱱ ᱠᱷᱚᱡ ᱯᱮ ᱞᱟᱜᱟᱣ ᱟᱹᱰᱤ ᱫᱤᱱ ᱠᱷᱚᱡ ᱞᱮ ᱞᱟᱜᱟᱣ ᱟᱹᱰᱤ ᱫᱤᱱ ᱠᱷᱚᱡ ᱜᱮ ᱵᱟᱝ? ᱦᱮᱸ᱾ ᱛᱤᱱᱟᱹᱜ ᱥᱟᱞ ᱜᱟᱱ ᱯᱮ ᱞᱟᱜᱟᱣ ᱠᱮᱫᱟ ᱞᱟᱜᱟᱣ ᱠᱮᱫᱟ ᱱᱚᱰᱮ ᱞᱩᱜᱩ ᱵᱩᱨᱩ ᱨᱮ? ᱦᱟᱱᱛᱮ ᱛᱟᱦᱮᱱ ᱠᱟᱱ ᱛᱟᱞᱮ ᱛᱟᱦᱮᱸ ᱯᱟᱹᱦᱤᱞ ᱫᱚ ᱮᱴᱟᱜ ᱫᱚᱠᱟᱱ, ᱛᱚ ᱟᱪᱪᱷᱟ᱾ ᱟᱵᱨᱤ ᱫᱚ ᱱᱚᱣᱟ ᱱᱮᱥ ᱞᱟᱜᱟᱣ ᱱᱟᱦᱟᱜ 4 ᱥᱟᱞ ᱠᱩᱲᱟᱹᱜ ᱠᱟᱱ ᱛᱟᱞᱮᱭᱟ ᱱᱚᱣᱟ ᱫᱟᱠᱟ ᱩᱛᱩ ᱦᱳᱴᱮᱞ ᱫᱚ᱾ ᱫᱟᱠᱟ ᱩᱛᱩ ᱦᱳᱴᱮᱞ ᱫᱚ ᱵᱟᱝ? ᱦᱮᱸ, 4 ᱥᱟᱞ ᱦᱩᱭᱩᱜ ᱠᱟᱱ ᱛᱟᱞᱮᱭᱟ᱾ ᱟᱪᱪᱷᱟ᱾ ᱭᱟᱱᱤ ᱠᱤ ᱱᱚᱰᱮ ᱫᱚᱠᱟᱱ ᱨᱮᱫᱚ ᱞᱟᱡ ᱯᱮᱨᱮᱡ ᱢᱟᱱᱮ 80 ᱴᱟᱠᱟ ᱛᱮ? ᱦᱮᱸ, ᱞᱟᱡ ᱯᱮᱨᱮᱡ᱾ ᱟᱪᱪᱷᱟ᱾ ᱞᱟᱡ ᱯᱮᱨᱮᱡ 80 ᱴᱟᱠᱟ ᱛᱮ᱾ ᱟᱫᱚ ᱯᱟᱹᱦᱤᱞ ᱫᱚ 60 ᱴᱟᱠᱟ ᱜᱮᱞᱮ ᱮᱢᱟ ᱠᱚ ᱠᱟᱱ ᱛᱟᱦᱮᱸᱫ, 50 ᱴᱟᱠᱟ ᱜᱮᱞᱮ ᱮᱢᱟ ᱠᱚ ᱠᱟᱱ ᱛᱟᱦᱮᱸᱫ᱾ ᱟᱫᱚ ᱚᱱᱠᱟ ᱜᱮ ᱚᱱᱮ ᱫᱚᱨᱠᱟᱨ ᱨᱟᱠᱟᱵ ᱤᱫᱤᱜ ᱠᱟᱱᱟ, ᱚᱱᱮ ᱚᱱᱟ ᱨᱮᱜᱮ ᱛᱚ ᱥᱟᱨ ᱥᱚᱵᱽᱡᱤ ᱥᱟᱱᱟᱢᱟᱜ ᱠᱤᱨᱤᱧ ᱦᱩᱭᱩᱜ ᱠᱟᱱᱟ᱾ ᱨᱮᱴᱚᱜ ᱠᱟᱱᱟ ᱥᱮ? ᱦᱮᱸ, ᱥᱟᱱᱟᱢᱟᱜ ᱠᱤᱨᱤᱧ ᱦᱩᱭᱩᱜ ᱠᱟᱱᱟ᱾ ᱛᱚ ᱟᱨ ᱵᱮᱥ ᱧᱚᱜ ᱤᱥᱤᱱ ᱵᱟᱥᱟᱝ ᱦᱩᱭᱩᱜ ᱠᱟᱱᱟ, ᱚᱱᱠᱟ ᱥᱟᱹᱰᱩᱨ ᱵᱟᱹᱰᱩᱨ ᱫᱚ ᱵᱟᱝ, ᱵᱚᱞᱮ ᱢᱤᱥᱛᱨᱤ ᱛᱮᱜᱮ ᱞᱮ ᱵᱮᱱᱟᱣ ᱠᱟᱛᱮ ᱞᱮ ᱮᱢ ᱵᱟᱲᱟ ᱟᱠᱚ ᱠᱟᱱᱟ ᱛᱮ, ᱯᱮᱲᱟ ᱦᱚᱸ ᱟᱫᱚ ᱠᱚ ᱦᱮᱡ ᱵᱟᱲᱟᱜ ᱠᱟᱱᱟ ᱵᱷᱟᱹᱞᱤ ᱜᱮ᱾ ᱟᱪᱪᱷᱟ᱾ ᱱᱟᱯᱟᱭ ᱟᱹᱰᱤ ᱜᱮ, ᱟᱨ ᱥᱟᱨᱦᱟᱣ ᱦᱩᱭᱩᱜ ᱠᱟᱱ ᱜᱮᱭᱟ᱾ ᱦᱮᱸ᱾ ᱦᱮᱸ, ᱚᱱᱠᱟ ᱚᱱᱟᱛᱮ ᱟᱫᱚ ᱱᱚᱰᱮ ᱡᱟᱦᱟᱸ ᱢᱤᱥᱛᱨᱤ ᱮᱱᱛᱮᱫ ᱛᱤᱱᱟᱹᱜ ᱜᱟᱱ ᱫᱟᱠᱟ ᱩᱛᱩ ᱞᱟᱹᱜᱤᱫ ᱫᱚᱦᱚ ᱦᱩᱭ ᱠᱟᱱᱟ? ᱢᱤᱥᱛᱨᱤ ᱫᱚ ᱫᱤᱱ ᱠᱟᱞᱚᱢ ᱫᱚ ᱯᱮᱭᱟ ᱜᱮᱠᱚ ᱛᱟᱦᱮᱸ ᱞᱮᱱᱟ, ᱱᱮᱥ ᱫᱚ ᱯᱩᱱᱭᱟ ᱟᱠᱟᱫ ᱠᱚᱣᱟᱞᱮ᱾ ᱱᱮᱥ ᱫᱚ ᱯᱩᱱᱭᱟ ᱟᱠᱟᱫ ᱟᱫᱚ ᱠᱚᱣᱟ᱾ ᱛᱷᱚᱲᱟ ᱚᱱᱟ ᱥᱚᱸᱜᱮ ᱪᱷᱳᱞᱟ ᱵᱟᱴᱳᱨᱟ ᱦᱚᱸ ᱜᱤᱫᱽᱨᱟᱹ ᱠᱚ ᱪᱟᱞᱟᱣ ᱮᱫᱟ᱾ ᱟᱪᱪᱷᱟ᱾ ᱦᱮᱸ, ᱢᱮᱞᱟ ᱫᱤᱱ ᱫᱚ᱾ ᱢᱟᱱᱮ ᱥᱮᱛᱟᱜ ᱥᱚᱢᱚᱭ? ᱦᱮᱸ, ᱥᱮᱛᱟᱜ ᱥᱚᱢᱚᱭ᱾ ᱟᱪᱪᱷᱟ᱾ ᱦᱮᱸ, ᱚᱱᱟ ᱠᱟᱹᱦᱤᱭᱟᱜ ᱛᱮ ᱯᱩᱱᱭᱟ ᱢᱤᱥᱛᱨᱤ ᱫᱚᱦᱚ ᱦᱩᱭ ᱟᱠᱟᱱᱟ᱾ ᱦᱮᱸ᱾ ᱛᱚ ᱟᱹᱰᱤ ᱟᱹᱰᱤ ᱥᱟᱨᱦᱟᱣ᱾ ᱦᱮᱸ, ᱟᱫᱚ ᱛᱚ ᱵᱚᱭᱦᱟ, ᱱᱚᱜᱼᱚᱭ ᱯᱮ ᱟᱸᱡᱚᱢ ᱠᱮᱫ ᱛᱟᱵᱚᱱᱟ ᱱᱚᱰᱮ ᱴᱩᱰᱩ ᱦᱳᱴᱮᱞ, ᱡᱟᱦᱟᱸ ᱫᱚ 80 ᱴᱟᱠᱟ ᱯᱞᱮᱴ, ᱢᱟᱱᱮ ᱢᱚᱱ ᱵᱷᱳᱨ ᱟᱢ ᱛᱤᱱᱟᱹᱜ ᱡᱚᱢ ᱨᱮᱭᱟᱜ ᱤᱪᱪᱷᱟ ᱢᱮᱱᱟᱜ ᱛᱟᱢᱟ, ᱟᱢ 80 ᱴᱟᱠᱟ ᱯᱚᱭᱥᱟ ᱮᱢ ᱢᱮ ᱟᱨ ᱱᱚᱰᱮ ᱡᱚᱢ ᱢᱮ, ᱡᱚᱢ ᱵᱤᱜ ᱢᱮ᱾ ᱟᱨ ᱯᱩᱨᱟᱹ ᱞᱩᱜᱩᱵᱩᱨᱩ ᱜᱷᱟᱱᱴᱟ ᱵᱟᱲᱮ ᱨᱮᱭᱟᱜ ᱡᱟᱦᱟᱸ ᱛᱤᱱᱟᱹᱜ ᱜᱮ ᱫᱷᱚᱨᱚᱢ ᱥᱛᱷᱚᱞ ᱟᱵᱚᱣᱟᱜ ᱮᱨᱤᱭᱟ ᱢᱮᱱᱟᱜ ᱛᱟᱵᱚᱱᱟ, ᱚᱱᱟ ᱯᱩᱨᱟᱹ ᱵᱤᱥᱛᱟᱨ ᱛᱮ ᱟᱢ ᱮᱠᱥᱯᱞᱳᱨ ᱫᱟᱲᱮᱭᱟᱜᱼᱟᱢ ᱡᱚᱢ ᱵᱤ ᱠᱟᱛᱮ᱾ ᱪᱮᱫᱟᱜ ᱥᱮ ᱱᱮᱛᱟᱨ ᱧᱮᱞᱚᱜᱚᱜ ᱠᱟᱱᱟ, ᱡᱩᱫᱤ ᱟᱢ ᱵᱟᱢ ᱡᱚᱢ ᱞᱮᱠᱷᱟᱡ ᱫᱟᱲᱮ ᱜᱮ ᱵᱟᱢ ᱟᱹᱭᱠᱟᱹᱣᱟ᱾ ᱚᱱᱟ ᱤᱭᱟᱹᱛᱮ ᱟᱹᱰᱤ ᱡᱟᱹᱥᱛᱤ ᱡᱚᱢ ᱫᱚᱨᱠᱟᱨ ᱠᱟᱱᱟ᱾ ᱛᱚ ᱱᱚᱰᱮ ᱟᱯᱮ ᱴᱩᱰᱩ ᱦᱳᱴᱮᱞ ᱨᱮᱯᱮ ᱡᱚᱢ ᱫᱟᱲᱮᱭᱟᱜᱼᱟ 80 ᱴᱟᱠᱟ ᱯᱞᱮᱴ ᱛᱮ ᱢᱚᱱ ᱯᱮᱨᱮᱡ᱾ ᱛᱚ ᱯᱷᱤᱨ ᱱᱟᱛᱮ ᱟᱵᱚ ᱵᱚᱱ ᱧᱮᱞᱟ ᱞᱟᱦᱟ ᱥᱮᱫ ᱪᱮᱫ ᱠᱚᱠᱚ ᱯᱮᱱᱰᱮᱞ ᱠᱟᱜ ᱛᱟᱵᱚᱱᱟ, ᱚᱱᱟ ᱠᱚ ᱨᱮᱭᱟᱜ ᱟᱨᱦᱚᱸ ᱵᱚᱱ ᱠᱩᱞᱤ ᱠᱚᱣᱟ᱾ ᱛᱚ ᱫᱮᱞᱟ ᱵᱚᱱ ᱞᱟᱦᱟ ᱥᱮᱫ ᱵᱚᱱ ᱥᱮᱱ ᱞᱮᱱ ᱜᱮ᱾ ᱛᱚ ᱜᱟᱛᱮ ᱠᱚ, ᱮᱱᱟᱱ ᱥᱮᱫ ᱡᱟᱦᱟᱸ ᱟᱯᱮᱧ ᱞᱟᱹᱭᱟᱫ ᱯᱮ ᱛᱟᱦᱮᱸᱫ ᱠᱚᱫᱣᱟ ᱴᱟᱸᱲ, ᱚᱱᱟ ᱠᱚᱫᱣᱟ ᱴᱟᱸᱲ ᱫᱚ ᱱᱚᱜᱼᱚᱭ ᱱᱚᱝᱠᱟ ᱛᱮ ᱪᱟᱞᱟᱣ ᱟᱠᱟᱱ ᱛᱟᱵᱚᱱᱟ᱾ ᱟᱨ ᱞᱟᱦᱟ ᱥᱮᱫ ᱫᱚ ᱟᱵᱚᱣᱟᱜ ᱢᱮᱱᱟᱜᱼᱟ ᱵᱤᱨᱥᱟ ᱢᱩᱱᱰᱟ ᱯᱟᱨᱠ, ᱨᱟᱭᱤᱴ ᱥᱟᱭᱤᱰ ᱨᱮ, ᱟᱨ ᱚᱱᱟ ᱠᱷᱚᱡ ᱞᱟᱦᱟ ᱨᱮᱫᱚ ᱫᱚᱨᱵᱟᱨ ᱪᱟᱹᱴᱟᱹᱱᱤ ᱨᱮᱭᱟᱜ ᱚᱱᱟ ᱪᱮᱛᱟᱱ ᱥᱮᱫ ᱡᱟᱦᱟᱸᱢ ᱪᱟᱞᱟᱜᱼᱟ, ᱚᱱᱟ ᱨᱮᱭᱟᱜ ᱢᱮᱱ ᱜᱮᱴ᱾ ᱛᱚ ᱱᱩᱭ ᱪᱟᱪᱟ ᱵᱚᱱ ᱠᱩᱞᱤ ᱞᱟᱜᱮ ᱪᱮᱫ ᱫᱚᱠᱟᱱ ᱞᱟᱜᱟᱣ ᱟᱠᱟᱫ ᱛᱟᱵᱚᱱᱟ ᱱᱚᱜᱼᱚᱭ ᱱᱚᱰᱮ᱾ कैसे हैं चाचा? 500 रुपये जोड़ा। 500 रुपया जोड़ा? हाँ। ओ, कहाँ से आए हैं? इधर तुलबुल। ᱟᱪᱪᱷᱟ, ᱟᱪᱪᱷᱟ᱾ ᱛᱚ ᱱᱚᱜᱼᱚᱭ 500 ᱴᱟᱠᱟ ᱡᱳᱲᱟ ᱱᱤᱭᱟᱹ ᱢᱟᱹᱪᱤ ᱠᱟᱹᱴᱤᱡ ᱠᱟᱹᱴᱤᱡ, ᱟᱵᱚ ᱫᱚ ᱡᱟᱦᱟᱸ ᱫᱚ ᱜᱟᱸᱰᱳ ᱞᱮᱠᱟ ᱵᱚᱱ ᱢᱮᱛᱟᱣᱟᱜᱼᱟ᱾ वाटर प्रूफ है? हाँ। अच्छा, कितना दिन टिकेगा? अब देख लीजिए कितना दिन टिकता है, आदमी की तो गारंटी ही नहीं रहता है बाबू। हाँ, वो बात तो सही है, आदमी का गारंटी नहीं रहता तो सामान का क्या गारंटी रहेगा, हाँ। है कि नहीं? ᱛᱚ ᱟᱹᱰᱤ ᱢᱚᱡᱽ ᱱᱚᱜᱼᱚᱭ ᱱᱚᱝᱠᱟ ᱴᱩᱞ ᱦᱚᱸ ᱢᱮᱱᱟᱜ ᱛᱟᱭᱟ, ᱫᱚᱦᱚ ᱠᱟᱫᱟ᱾ और टूल का क्या रेट है ना? क्या है ये वाला? चौकी है? टूल है, टूल है। टूल है ना? कैसे दे रहे हैं वो वाला? बड़ा टूल है। क्या रेट है? 400। 400 में सिंगल? हाँ। 400 में डबल? ना, 400 में। 400 में सिंगल ना? सिंगल। ᱛᱚ ᱱᱚᱜᱼᱚᱭ ᱱᱚᱰᱮ 400 ᱴᱟᱠᱟ ᱨᱮᱭᱟᱜ ᱫᱚ ᱴᱩᱞ ᱮ ᱟᱹᱠᱷᱨᱤᱧ ᱮᱫᱟ, ᱟᱨ ᱱᱤᱭᱟᱹ ᱫᱚ ᱜᱟᱸᱰᱳ ᱫᱚ 500 ᱴᱟᱠᱟ ᱡᱳᱲᱟ᱾ ᱟᱨ ᱱᱚᱜᱼᱚᱭ ᱱᱚᱛᱮᱱᱟᱜ ᱫᱚ ᱵᱤᱨᱥᱟ ᱢᱩᱱᱰᱟ ᱯᱟᱨᱠ ᱨᱮᱭᱟᱜ ᱡᱟᱭᱜᱟ ᱠᱟᱱ ᱛᱟᱵᱚᱱᱟ᱾ ᱯᱷᱤᱨ ᱚᱱᱟ ᱠᱷᱚᱡ ᱞᱟᱦᱟ ᱥᱮᱫ ᱫᱚ ᱜᱮᱴ ᱢᱮᱱᱟᱜᱼᱟ, ᱫᱚᱨᱵᱟᱨ ᱪᱟᱹᱴᱟᱹᱱᱤ ᱡᱟᱦᱟᱸ ᱪᱟᱞᱟᱜ ᱨᱮᱭᱟᱜ ᱢᱮᱱ ᱜᱮᱴ᱾ ᱯᱷᱤᱨ ᱱᱚᱛᱮ ᱫᱚ ᱨᱮᱞᱣᱮ ᱥᱴᱮᱥᱚᱱ ᱠᱚ ᱢᱮᱱᱟᱜᱼᱟ᱾ ᱛᱚ ᱱᱚᱰᱮ ᱜᱮ ᱱᱤᱭᱟᱹ ᱵᱷᱤᱰᱤᱭᱳ ᱫᱚᱵᱚᱱ ᱢᱩᱪᱟᱹᱫ ᱮᱫᱟ᱾ ᱯᱷᱤᱨ ᱱᱮᱠᱥᱴ ᱵᱷᱤᱰᱤᱭᱳ ᱨᱮᱵᱚᱱ ᱧᱟᱯᱟᱢᱟ, ᱞᱟᱦᱟ ᱥᱮᱫ ᱵᱚᱱ ᱮᱠᱥᱯᱞᱳᱨᱟ, ᱚᱱᱟ ᱪᱮᱛᱟᱱ ᱥᱮᱫ ᱪᱮᱫ ᱠᱚ ᱢᱮᱱᱟᱜ ᱛᱟᱵᱚᱱᱟ᱾ ᱛᱚ ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱠᱟᱱ ᱛᱟᱵᱚᱱᱟ᱾ ᱢᱟ ᱢᱩᱪᱟᱹᱫ ᱡᱚᱦᱟᱨ᱾